ᱥᱮ ᱵᱟᱝ ᱞᱟᱜᱟᱜᱼᱟ? ᱥᱠᱩᱞ ᱞᱟᱜᱟᱜᱼᱟ, ᱵᱮᱥᱴ ᱢᱮᱰᱤᱠᱮᱞ ᱯᱷᱮᱥᱤᱞᱤᱴᱤ ᱞᱟᱜᱟᱜᱼᱟ, ᱡᱚᱛᱚ ᱠᱤᱪᱷᱩ ᱞᱟᱜᱟᱜᱼᱟ᱾ ᱠᱷᱟᱹᱞᱤ ᱫᱷᱚᱨᱚᱢ ᱞᱮᱠᱷᱟᱡ ᱫᱚ ᱟᱵᱚ ᱛᱤᱥ ᱦᱚᱸ ᱵᱟᱵᱚᱱ ᱰᱮᱵᱷᱞᱚᱯ ᱫᱟᱲᱮᱭᱟᱜᱼᱟ᱾ ᱡᱚᱛᱚ ᱠᱷᱚᱱ ᱟᱵᱚ ᱯᱟᱲᱦᱟᱜ ᱞᱤᱠᱷᱟᱹ ᱛᱮ ᱟᱵᱚ ᱵᱟᱵᱚᱱ ᱥᱤᱠᱷᱱᱟᱹᱛᱚᱜᱼᱟ ᱵᱚᱱ, ᱟᱵᱚ ᱚᱱᱟ ᱡᱟᱭᱜᱟ ᱨᱮ ᱯᱳᱸᱪᱷᱟᱣ ᱜᱮ ᱵᱟᱵᱚᱱ ᱯᱳᱸᱪᱷᱟᱣ ᱫᱟᱲᱮᱭᱟᱜᱼᱟ᱾ ᱠᱤᱱᱛᱩ ᱠᱷᱨᱤᱥᱴᱟᱱ ᱨᱮ ᱚᱱᱟ ᱡᱤᱱᱤᱥ ᱢᱮᱱᱟᱜᱼᱟ᱾ ᱱᱚᱰᱮ ᱵᱮᱱ ᱞᱟᱹᱭ ᱠᱮᱫᱟ ᱥᱮᱪᱮᱫ, ᱥᱮᱪᱮᱫ ᱫᱚ ᱞᱟᱹᱠᱛᱤ ᱜᱮ᱾ ᱟᱵᱚ ᱱᱚᱣᱟ ᱡᱤᱱᱤᱥ ᱟᱵᱚ ᱵᱩᱡᱽ ᱞᱟᱹᱠᱛᱤ ᱛᱟᱵᱚᱱ᱾ ᱢᱟᱨᱟᱝ ᱱᱟᱭᱠᱮ ᱵᱟᱵᱟ ᱦᱚᱸᱭ ᱢᱮᱱᱫᱟ ᱡᱮ ᱱᱤᱛᱚᱜ ᱫᱤᱥᱚᱢ ᱫᱩᱱᱤᱭᱟᱹ ᱪᱮᱫ ᱛᱮᱠᱚ ᱨᱟᱡᱽ ᱫᱟ ᱫᱤᱠᱩ ᱪᱷᱟᱹᱛᱤᱠ, ᱚᱱᱟ ᱫᱚ ᱦᱩᱭᱩᱜ ᱠᱟᱱᱟ ᱵᱚᱸᱜᱟ ᱫᱟᱲᱮ᱾ ᱟᱵᱚ ᱥᱟᱱᱛᱟᱲ ᱨᱮᱱ ᱥᱟᱹᱨᱤ ᱥᱚᱴᱷᱤᱠ ᱡᱟᱦᱟᱸᱭ ᱠᱷᱟᱹᱴᱤ ᱥᱟᱱᱛᱟᱲ ᱨᱮᱱ ᱵᱚᱸᱜᱟ ᱵᱩᱨᱩ ᱠᱟᱱᱟ ᱠᱚ, ᱩᱱᱠᱩ ᱡᱩᱫᱤ ᱵᱚᱱ ᱩᱨᱩᱢ ᱫᱟᱲᱮᱭᱟᱠᱚᱣᱟ ᱟᱨ ᱩᱱᱠᱩ ᱡᱩᱫᱤ ᱥᱟᱹᱨᱤ ᱥᱚᱴᱷᱤᱠ ᱵᱷᱟᱵᱽ ᱛᱮᱵᱚᱱ ᱫᱮᱵᱟ ᱥᱮᱵᱟ ᱫᱟᱲᱮᱭᱟᱠᱚᱣᱟ, ᱮᱸᱰᱮ ᱠᱷᱟᱱ ᱜᱮ ᱟᱵᱚᱣᱟᱜ ᱥᱟᱱᱟᱢ ᱠᱤᱪᱷᱩ ᱞᱮᱠᱟᱱᱟᱜ ᱩᱱᱱᱚᱛᱤ, ᱚᱞᱚᱜ ᱯᱟᱲᱦᱟᱣ, ᱥᱟᱱᱟᱢ ᱥᱤᱠᱷᱱᱟᱹᱛ ᱵᱚᱱ ᱧᱟᱢ ᱫᱟᱲᱮᱭᱟᱜᱼᱟ᱾ ᱠᱟᱨᱚᱱ ᱫᱚ ᱦᱩᱭᱩᱜ ᱠᱟᱱᱟ, ᱟᱵᱚᱨᱮᱱ ᱡᱟᱦᱟᱸᱭ ᱵᱤᱫᱩ ᱵᱟ ᱪᱟᱸᱫᱟᱱ ᱟᱭᱳ, ᱩᱱᱠᱤᱱ ᱜᱮᱠᱤᱱ ᱦᱩᱭᱩᱜ ᱠᱟᱱᱟ ᱵᱩᱫᱽᱫᱷᱤ ᱜᱮᱭᱟᱱ ᱮᱢ ᱪᱟᱪᱟᱞ ᱠᱤᱱ, ᱚᱞᱚᱜ ᱯᱟᱲᱦᱟᱣ ᱨᱮᱱ ᱵᱚᱸᱜᱟ ᱵᱩᱨᱩ ᱠᱟᱱᱟ ᱠᱤᱱ᱾ ᱛᱚ ᱵᱚᱸᱜᱟ ᱵᱩᱨᱩ ᱴᱷᱮᱱ ᱜᱮ ᱥᱟᱱᱟᱢ ᱠᱤᱪᱷᱩ ᱢᱮᱱᱟᱜ ᱛᱟᱵᱚᱱᱟ ᱟᱨ ᱵᱚᱸᱜᱟ ᱵᱩᱨᱩ ᱜᱮ ᱛᱟᱭᱚᱢ ᱨᱮᱵᱚᱱ ᱫᱚᱦᱚ ᱟᱠᱟᱫ ᱠᱚᱣᱟ᱾ ᱛᱚ ᱵᱚᱸᱜᱟ ᱵᱩᱨᱩ ᱫᱚ ᱞᱟᱦᱟᱨᱮ ᱫᱚᱦᱚ ᱞᱟᱹᱠᱛᱤ ᱠᱟᱱᱟ᱾ ᱱᱤᱛᱚᱜ ᱵᱚᱸᱜᱟ ᱵᱩᱨᱩᱣᱟᱜ ᱫᱟᱲᱮ ᱵᱟᱵᱚᱱ ᱟᱹᱭᱠᱟᱹᱣ ᱧᱟᱢ ᱫᱟᱲᱮᱭᱟᱜ ᱠᱟᱱ ᱠᱷᱟᱹᱛᱤᱨ ᱵᱚᱸᱜᱟ ᱵᱩᱨᱩ ᱫᱚ ᱛᱟᱭᱚᱢ ᱨᱮᱜᱮ ᱵᱚᱱ ᱫᱚᱦᱚ ᱟᱠᱟᱫ ᱠᱚᱣᱟ᱾ ᱛᱚ ᱩᱱᱠᱩ ᱫᱚ ᱞᱟᱦᱟᱨᱮᱱ ᱠᱟᱱᱟ ᱠᱚ᱾ ᱡᱟᱦᱟᱱᱟᱜ ᱟᱵᱚ ᱫᱚᱠᱚ ᱢᱮᱱᱟ ᱡᱮ ᱡᱟᱦᱟᱱᱟᱜ ᱜᱮᱵᱚᱱ ᱠᱟᱹᱢᱤᱭᱟ, ᱡᱟᱦᱟᱱᱟᱜ ᱜᱮ ᱠᱟᱹᱢᱤ ᱦᱩᱭᱩᱜ, ᱛᱚ ᱚᱱᱟ ᱞᱟᱦᱟᱨᱮ ᱵᱚᱸᱜᱟ ᱵᱩᱨᱩ ᱵᱚᱱ ᱧᱩᱢ ᱦᱟᱞᱟᱝ ᱠᱚᱣᱟ, ᱩᱱᱠᱩ ᱵᱚᱱ ᱫᱷᱩᱯ ᱫᱷᱩᱲᱟᱹᱣ ᱠᱚᱣᱟ, ᱛᱟᱨᱯᱚᱨ ᱟᱵᱚᱣᱟᱜ ᱠᱟᱹᱢᱤ ᱨᱮᱵᱚᱱ ᱞᱟᱦᱟᱜᱼᱟ᱾ ᱛᱚ ᱚᱱᱟ ᱠᱚ ᱠᱟᱹᱢᱤ ᱫᱚ ᱫᱤᱠᱩ ᱪᱷᱟᱹᱛᱤᱠ ᱠᱚ ᱯᱷᱳᱞᱳ ᱤᱫᱤᱭᱮᱫᱟ, ᱠᱤᱱᱛᱩ ᱟᱵᱚ ᱫᱚ ᱚᱱᱠᱟ ᱞᱮᱠᱟ ᱫᱚ ᱵᱟᱝᱵᱚᱱ ᱯᱷᱳᱞᱳ ᱤᱫᱤᱭᱮᱫᱟ᱾ ᱯᱷᱳᱞᱳ ᱤᱫᱤᱭᱮᱫ ᱨᱮᱦᱚᱸ ᱵᱚᱱ ᱫᱤᱠᱩ ᱪᱷᱟᱹᱛᱤᱠᱟᱜ ᱞᱮᱠᱟᱛᱮ, ᱦᱚᱭᱛᱳ ᱤᱥᱞᱟᱢ ᱞᱮᱠᱟᱛᱮ, ᱤᱥᱟᱹᱭ ᱞᱮᱠᱟᱛᱮ, ᱠᱤᱱᱛᱩ ᱠᱷᱟᱹᱴᱤ ᱥᱟᱱᱛᱟᱲ ᱞᱮᱠᱟ ᱛᱮᱫᱚ ᱵᱟᱝ ᱦᱚᱭᱛᱳ᱾ ᱛᱚ ᱚᱱᱟ ᱥᱟᱹᱨᱤ ᱠᱟᱱᱟ ᱥᱮ ᱵᱟᱝ ᱠᱟᱱᱟ, ᱟᱯᱮ ᱦᱚᱸ ᱨᱤᱥᱟᱨᱪ ᱠᱟᱛᱮ ᱧᱮᱞ ᱛᱟᱵᱚᱱ ᱯᱮ ᱟᱨ ᱯᱟᱸᱡᱟᱭ ᱛᱟᱵᱚᱱ ᱯᱮ ᱟᱨ ᱱᱚᱣᱟ ᱨᱮᱱᱟᱜ ᱡᱚᱵᱟᱵ ᱤᱧ ᱦᱚᱸ ᱞᱟᱹᱭᱟᱹᱧ ᱛᱟᱵᱚᱱ ᱯᱮ, ᱴᱷᱤᱠ ᱜᱮᱭᱟ, ᱥᱟᱹᱨᱤ ᱠᱟᱱᱟ ᱥᱮ ᱮᱲᱮᱭᱟᱜ ᱠᱟᱱᱟ, ᱴᱷᱤᱠ ᱜᱮᱭᱟ᱾ ᱟᱨ ᱱᱚᱣᱟ ᱠᱟᱛᱷᱟ ᱦᱚᱸᱧ ᱢᱮᱱ ᱫᱚᱦᱚᱣᱟᱜ ᱠᱟᱱᱟ, ᱡᱮ ᱦᱤᱞᱳᱜ ᱟᱵᱚ ᱥᱟᱹᱨᱤ ᱥᱚᱴᱷᱤᱠ ᱵᱷᱟᱵᱽᱛᱮ ᱟᱵᱚᱨᱮᱱ ᱥᱟᱱᱛᱟᱲ ᱨᱮᱱ ᱜᱟᱲᱦᱚ ᱯᱟᱹᱛᱭᱟᱹᱣ ᱵᱚᱱ ᱫᱚᱦᱚᱭᱟ, ᱥᱟᱱᱛᱟᱲ ᱵᱚᱸᱜᱟ ᱵᱩᱨᱩ ᱠᱚᱴᱷᱮᱱ ᱜᱟᱲᱦᱚ ᱯᱟᱹᱛᱭᱟᱹᱣ ᱵᱚᱱ ᱫᱚᱦᱚᱭᱟ, ᱢᱮᱫ ᱡᱟᱹᱯᱤᱫ ᱠᱟᱛᱮ ᱯᱟᱹᱛᱭᱟᱹᱣ ᱵᱚᱱ ᱫᱚᱦᱚ ᱫᱟᱲᱮᱭᱟᱜᱼᱟ, ᱟᱨ ᱩᱱᱠᱩ ᱵᱚᱱ ᱢᱚᱱ ᱚᱱᱛᱚᱨ ᱠᱷᱚᱱ ᱞᱳᱵᱷ ᱞᱟᱞᱚᱪ ᱦᱤᱝᱥᱟᱹ ᱦᱤᱝᱥᱤ ᱨᱟᱹᱜᱤ ᱟᱹᱲᱤᱥ ᱥᱟᱦᱟ ᱠᱟᱛᱮ ᱵᱚᱱ ᱫᱮᱵᱟ ᱥᱮᱵᱟ ᱫᱟᱲᱮᱭᱟᱠᱚᱣᱟ, ᱩᱱ ᱦᱤᱞᱳᱜ ᱜᱮ ᱟᱵᱚ ᱩᱱᱱᱚᱛᱤ ᱦᱚᱸ ᱦᱩᱭᱩᱜᱼᱟ᱾ ᱟᱨ ᱟᱵᱚᱨᱮᱱ ᱡᱮ ᱦᱤᱞᱳᱜ ᱠᱷᱟᱹᱴᱤ ᱥᱟᱱᱛᱟᱲ ᱨᱮᱱ ᱵᱚᱸᱜᱟ ᱵᱩᱨᱩ ᱵᱚᱱ ᱩᱨᱩᱢ ᱫᱟᱲᱮᱭᱟᱠᱚᱣᱟ, ᱩᱨᱩᱢ ᱠᱟᱛᱮ ᱵᱚᱱ ᱫᱮᱵᱟ ᱥᱮᱵᱟ ᱫᱟᱲᱮᱭᱟᱠᱚᱣᱟ ᱥᱟᱹᱨᱤ ᱥᱚᱴᱷᱤᱠ ᱵᱷᱟᱵᱽᱛᱮ, ᱮᱸᱰᱮᱠᱷᱟᱱ ᱜᱮ ᱟᱵᱚᱣᱟᱜ ᱩᱱᱱᱚᱛᱤ ᱦᱩᱭᱩᱜᱼᱟ᱾ ᱴᱷᱤᱠ ᱜᱮᱭᱟ᱾ ᱟᱨ ᱟᱵᱚ ᱵᱷᱤᱛᱨᱤ ᱢᱟᱧ ᱢᱮᱱᱟ ᱡᱮ ᱫᱷᱚᱨᱚᱢ ᱦᱚᱸ ᱵᱟᱝ ᱢᱤᱫᱴᱮᱱ ᱛᱟᱵᱚᱱᱟ᱾ ᱚᱠᱚᱭ ᱫᱚᱠᱚ ᱢᱮᱱᱟ ᱤᱭᱟᱹ ᱠᱟᱱᱟ ᱵᱚᱱ, ᱥᱟᱨᱱᱟ ᱠᱟᱱᱟ ᱵᱚᱱ, ᱚᱠᱚᱭ ᱫᱚᱠᱚ ᱢᱮᱱᱟ ᱥᱟᱹᱨᱤ ᱫᱷᱚᱨᱚᱢ ᱠᱟᱱᱟ ᱵᱚᱱ, ᱚᱠᱚᱭ ᱫᱚᱠᱚ ᱢᱮᱱᱟ ᱥᱟᱯᱷᱟ, ᱚᱠᱚᱭ ᱫᱚᱠᱚ ᱨᱟᱢ ᱵᱟᱵᱟ, ᱟᱨᱦᱚᱸ ᱪᱤᱞᱤ ᱠᱚᱪᱚᱝ ᱢᱮᱱᱟᱜ ᱠᱚᱣᱟ, ᱥᱟᱯᱷᱟ ᱫᱷᱚᱨᱚᱢ, ᱵᱤᱱᱫᱤᱱ ᱠᱟᱱᱟ ᱵᱚᱱ, ᱢᱟᱱᱮ ᱟᱹᱰᱤ ᱨᱟᱸᱜᱟ᱾ ᱟᱵᱚᱣᱟᱜ ᱫᱚ ᱟᱭᱢᱟ ᱜᱟᱱ ᱫᱷᱚᱨᱚᱢ ᱢᱮᱱᱟᱜᱼᱟ, ᱫᱷᱚᱨᱚᱢ ᱧᱩᱛᱩᱢ ᱠᱚ ᱵᱮᱱᱟᱣ ᱟᱠᱟᱫ ᱛᱟᱵᱚᱱᱟ᱾ ᱛᱚ ᱟᱠᱚ ᱟᱠᱚ ᱞᱮᱠᱟ ᱛᱮᱠᱚ ᱵᱮᱱᱟᱣ ᱟᱠᱟᱫᱟ᱾ ᱠᱟᱨᱚᱱ ᱫᱚ ᱦᱩᱭᱩᱜ ᱠᱟᱱᱟ, ᱟᱵᱚ ᱪᱮᱛᱟᱱ ᱨᱮ ᱵᱚᱦᱩ ᱱᱟᱦᱟᱪᱟᱨ ᱪᱟᱞᱟᱣ ᱠᱟᱱᱟ, ᱦᱮᱸ ᱥᱮ᱾ ᱛᱚ ᱚᱠᱚᱭ ᱠᱚ ᱛᱤᱱᱟᱹᱜ ᱠᱚ ᱵᱟᱲᱟᱭ ᱛᱟᱦᱮᱸᱫ, ᱵᱟᱝ ᱠᱚ ᱵᱟᱲᱟᱭ ᱛᱟᱦᱮᱸᱫ, ᱟᱵᱚᱣᱟᱜ ᱞᱟᱹᱭ ᱞᱟᱠᱪᱟᱨ ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ ᱱᱤᱭᱮ ᱚᱠᱚᱭ ᱛᱤᱱᱟᱹᱜ ᱠᱚ ᱵᱟᱲᱟᱭ ᱛᱟᱦᱮᱸᱫ, ᱵᱟᱝ ᱠᱚ ᱵᱟᱲᱟᱭ ᱛᱟᱦᱮᱸᱫ, ᱡᱟᱦᱟᱸᱭ ᱠᱚ ᱵᱟᱲᱟᱭ ᱠᱟᱫᱟ ᱩᱱᱠᱩ ᱫᱚ ᱴᱷᱤᱠ ᱜᱮᱠᱚ ᱠᱚᱨᱟᱣ ᱠᱟᱫᱟ, ᱡᱟᱦᱟᱸᱭ ᱠᱚ ᱵᱟᱝ ᱠᱚ ᱵᱟᱲᱟᱭ ᱠᱟᱫᱟ ᱩᱱᱠᱩ ᱫᱚ ᱡᱟᱦᱟᱸ ᱛᱤᱱᱟᱹᱜ ᱠᱚ ᱥᱮᱬᱟ ᱠᱟᱫᱟ ᱩᱱᱟᱹᱜ ᱠᱚ ᱠᱚᱨᱟᱣ ᱠᱟᱫᱟ᱾ ᱛᱚ ᱛᱚᱵᱩ ᱨᱮᱦᱚᱸ ᱵᱚᱸᱜᱟ ᱵᱩᱨᱩ ᱨᱮ ᱡᱚᱯᱲᱟᱣ ᱢᱮᱱᱟᱜ ᱠᱚᱣᱟ, ᱡᱟᱦᱟᱸ ᱡᱚᱛᱚᱴᱟ ᱠᱚ ᱪᱮᱥᱴᱟ ᱠᱟᱫᱟ ᱛᱚᱛᱚᱴᱟ ᱠᱚ ᱠᱚᱨᱟᱣ ᱨᱮᱱᱟᱜ ᱠᱚ ᱪᱮᱥᱴᱟ ᱠᱟᱫᱟ᱾ ᱢᱟᱱᱮ ᱡᱷᱚᱛᱚ ᱡᱟᱭᱜᱟ ᱨᱮ ᱥᱟᱹᱨᱤ ᱥᱚᱴᱷᱤᱠᱟᱜ ᱫᱚ ᱵᱟᱹᱱᱩᱜᱼᱟ, ᱢᱟᱱᱮ ᱱᱚᱝᱠᱟ ᱵᱩᱡᱷᱟᱹᱜ ᱠᱟᱱᱟ᱾ ᱠᱤᱱᱛᱩ ᱥᱟᱹᱨᱤ ᱥᱚᱴᱷᱤᱠᱟᱜ ᱢᱮᱱᱟᱜ ᱨᱮᱦᱚᱸ ᱦᱟᱞᱠᱟ ᱠᱤᱪᱷᱩᱣᱟᱜ ᱠᱚ ᱫᱚᱦᱚ ᱠᱟᱫᱟ ᱱᱩᱠᱩ, ᱠᱤᱪᱷᱩᱣᱟᱜ ᱦᱟᱹᱱᱠᱩ ᱴᱷᱮᱱ ᱪᱟᱞᱟᱣ ᱠᱟᱱᱟ, ᱠᱤᱪᱷᱩᱣᱟᱜ ᱦᱟᱹᱱᱠᱩ ᱴᱷᱮᱱ ᱪᱟᱞᱟᱣ ᱠᱟᱱᱟ, ᱠᱤᱪᱷᱩᱣᱟᱜ ᱦᱟᱹᱱᱠᱩ ᱴᱷᱮᱱ ᱪᱟᱞᱟᱣ ᱠᱟᱱᱟ, ᱥᱟᱹᱨᱤ ᱥᱚᱴᱷᱤᱠᱟᱜ ᱫᱚ᱾ ᱛᱚ ᱱᱚᱝᱠᱟ ᱦᱤᱨᱤᱡ ᱯᱟᱹᱥᱤᱨ ᱠᱟᱱᱟ ᱵᱚᱱ, ᱚᱱᱟ ᱠᱷᱟᱹᱛᱤᱨ ᱜᱮ ᱟᱵᱚᱣᱟᱜ ᱫᱚ ᱱᱚᱝᱠᱟ ᱫᱷᱚᱨᱚᱢ ᱠᱚᱦᱚᱸ ᱧᱩᱛᱩᱢ ᱠᱚ ᱵᱮᱱᱟᱣ ᱟᱠᱟᱫ ᱛᱟᱵᱚᱱᱟ ᱟᱠᱚ ᱟᱠᱚ ᱞᱮᱠᱟᱛᱮ᱾ ᱛᱚ ᱱᱚᱣᱟ ᱠᱚ ᱡᱟᱦᱟᱸ ᱛᱤᱱᱟᱹᱜ ᱫᱷᱚᱨᱚᱢ ᱢᱮᱱᱟᱜᱼᱟ, ᱚᱱᱟ ᱠᱚᱫᱚ ᱵᱚᱸᱜᱟ ᱵᱩᱨᱩᱣᱟᱜ ᱮᱢ ᱪᱟᱯᱟᱞ ᱫᱷᱚᱨᱚᱢ ᱫᱚ ᱵᱟᱝ ᱠᱟᱱᱟ᱾ ᱟᱵᱚ ᱡᱟᱦᱟᱸ ᱛᱤᱱᱟᱹᱜ ᱠᱟᱹᱢᱤ ᱠᱟᱹᱥᱱᱤ ᱠᱚ ᱢᱮᱱᱟᱜ ᱛᱟᱵᱚᱱᱟ, ᱡᱟᱦᱟᱸ ᱛᱤᱱᱟᱹᱜ ᱧᱩᱛᱩᱢ ᱠᱚ ᱢᱮᱱᱟᱜ ᱛᱟᱵᱚᱱᱟ, ᱥᱟᱱᱟᱢ ᱠᱤᱪᱷᱩ ᱜᱮ ᱵᱚᱸᱜᱟ ᱵᱩᱨᱩ ᱠᱚ ᱥᱤᱨᱡᱟᱹᱣ ᱟᱠᱟᱫ ᱛᱟᱵᱚᱱᱟ᱾ ᱟᱵᱚ ᱥᱟᱱᱛᱟᱲ ᱧᱩᱛᱩᱢ ᱦᱚᱸ ᱡᱮᱢᱚᱱ ᱵᱚᱸᱜᱟ ᱵᱩᱨᱩ ᱠᱚ ᱮᱢ ᱟᱠᱟᱫ ᱵᱚᱱᱟ᱾ ᱛᱚ ᱚᱱᱠᱟ ᱞᱮᱠᱟᱜᱮ ᱡᱟᱦᱟᱸ ᱛᱤᱱᱟᱹᱜ ᱚᱱᱟ ᱧᱩᱛᱩᱢ ᱠᱚ ᱢᱮᱱᱟᱜᱼᱟ, ᱫᱷᱚᱨᱚᱢ ᱨᱮᱱᱟᱜ ᱧᱩᱛᱩᱢ ᱡᱟᱦᱟᱸ ᱛᱤᱱᱟᱹᱜ ᱦᱟᱹᱴᱤᱧ ᱟᱠᱟᱱ, ᱚᱱᱟ ᱠᱚ ᱫᱷᱚᱨᱚᱢ ᱫᱚ ᱠᱤᱱᱛᱩ ᱟᱵᱚᱨᱮᱱ ᱵᱚᱸᱜᱟ ᱵᱩᱨᱩ ᱰᱟᱠᱟᱣ ᱠᱟᱛᱮ ᱥᱮ ᱦᱚᱦᱚ ᱠᱟᱛᱮ ᱫᱚ ᱵᱟᱝᱵᱚᱱ ᱧᱩᱛᱩᱢ ᱟᱠᱟᱫᱟ, ᱵᱟᱝᱵᱚᱱ ᱵᱮᱱᱟᱣ ᱟᱠᱟᱫᱟ᱾ ᱛᱚ ᱟᱵᱚ ᱥᱟᱱᱛᱟᱲ ᱥᱟᱹᱨᱤ ᱥᱚᱴᱷᱤᱠᱟᱜ ᱡᱟᱦᱟᱸ ᱫᱷᱚᱨᱚᱢ ᱨᱮᱱᱟᱜ ᱧᱩᱛᱩᱢ ᱫᱚ, ᱚᱱᱟ ᱫᱚ ᱵᱚᱸᱜᱟ ᱵᱩᱨᱩ ᱴᱷᱮᱱ ᱜᱮ ᱢᱮᱱᱟᱜᱼᱟ, ᱴᱷᱤᱠ ᱜᱮᱭᱟ᱾ ᱛᱚ ᱵᱚᱸᱜᱟ ᱠᱟᱛᱷᱟ ᱫᱚ ᱵᱚᱸᱜᱟ ᱵᱩᱨᱩ ᱴᱷᱮᱱ ᱜᱮ ᱢᱮᱱᱟᱜᱼᱟ᱾ ᱟᱨ ᱟᱵᱚᱣᱟᱜ ᱡᱟᱦᱟᱸ ᱛᱤᱱᱟᱹᱜ ᱱᱟᱜᱟᱢ, ᱯᱳᱭᱞᱳ ᱪᱤᱠᱟᱹ ᱛᱮᱵᱚᱱ ᱥᱤᱨᱡᱟᱹᱣ ᱠᱟᱱᱟ, ᱵᱟᱵᱚᱱ ᱥᱤᱨᱡᱟᱹᱣ ᱠᱟᱱᱟ, ᱛᱤᱱᱟᱹᱜ ᱱᱟᱦᱟᱪᱟᱨ ᱪᱟᱞᱟᱣ ᱠᱟᱱᱟ, ᱥᱟᱱᱟᱢ ᱠᱤᱪᱷᱩ ᱱᱟᱜᱟᱢ ᱫᱚ ᱮᱠᱢᱟᱛᱨᱚ ᱢᱟᱹᱱᱢᱤ ᱫᱚ ᱵᱟᱝᱵᱚᱱ ᱞᱟᱹᱭ ᱫᱟᱲᱮᱭᱟᱜᱼᱟ᱾ ᱠᱟᱨᱚᱱ ᱫᱚ ᱦᱩᱭᱩᱜ ᱠᱟᱱᱟ, ᱩᱱ ᱫᱤᱱ ᱠᱷᱚᱱ, ᱩᱱᱟᱹᱜ ᱥᱟᱞ ᱠᱷᱚᱱᱟᱜ ᱱᱚᱣᱟ ᱫᱷᱟᱹᱨᱛᱤ ᱢᱮᱱᱟᱜ ᱜᱮᱭᱟ ᱱᱤᱛᱚᱜ ᱦᱚᱸ᱾ ᱛᱚ ᱩᱱ ᱯᱳᱭᱞᱳ ᱠᱷᱚᱱᱟᱜ ᱡᱟᱦᱟᱸ ᱠᱚ ᱧᱮᱞ ᱟᱹᱜᱩ ᱠᱟᱫᱟ, ᱚᱱᱠᱟᱱ ᱢᱟᱹᱱᱢᱤ ᱫᱚ ᱢᱤᱫᱴᱮᱱ ᱦᱚᱸ ᱵᱟᱹᱱᱩᱜ ᱠᱚᱣᱟ, ᱦᱮᱸ ᱥᱮ ᱵᱟᱝ? ᱡᱩᱫᱤ ᱢᱤᱫᱴᱮᱱ ᱜᱟᱱ ᱢᱟᱹᱱᱢᱤ ᱡᱩᱫᱤ ᱚᱱᱠᱟ ᱞᱮᱠᱟᱱ ᱠᱚ ᱛᱟᱦᱮᱸ ᱠᱚᱜᱼᱟ, ᱮᱸᱰᱮᱠᱷᱟᱱ ᱫᱚ ᱡᱷᱚᱛᱚ ᱠᱤᱪᱷᱩ ᱠᱚ ᱞᱟᱹᱭ ᱫᱟᱲᱮᱭᱟᱵᱚᱱ ᱠᱮᱭᱟ᱾ ᱠᱤᱱᱛᱩ ᱟᱵᱚ ᱫᱚᱠᱚ ᱢᱮᱱᱟ ᱡᱮ ᱵᱚᱸᱜᱟ ᱵᱩᱨᱩ ᱥᱟᱞᱟᱜ ᱧᱮᱯᱮᱞ ᱨᱚᱯᱚᱲ ᱦᱚᱲ ᱠᱟᱱᱟ ᱵᱚᱱ, ᱦᱮᱸ ᱥᱮ ᱵᱟᱝ? ᱛᱚ ᱵᱚᱸᱜᱟ ᱵᱩᱨᱩ ᱥᱟᱞᱟᱜ ᱧᱮᱯᱮᱞ ᱨᱚᱯᱚᱲ ᱦᱚᱲ ᱠᱟᱱᱟ ᱵᱚᱱ᱾ ᱛᱚ ᱟᱵᱚ ᱫᱚ ᱵᱚᱸᱜᱟ ᱵᱩᱨᱩ ᱥᱟᱞᱟᱜ ᱧᱮᱯᱮᱞ ᱨᱚᱯᱚᱲ ᱠᱟᱛᱮ ᱵᱚᱱ ᱠᱩᱠᱞᱤ ᱨᱚᱯᱚᱲ ᱫᱟᱲᱮᱭᱟᱜᱼᱟ᱾ ᱛᱚ ᱥᱟᱹᱨᱤ ᱥᱚᱴᱷᱤᱠᱟᱜ ᱫᱚ ᱚᱠᱟ ᱠᱟᱱᱟ ᱢᱮᱱᱛᱮ, ᱟᱞᱮᱭᱟᱜ ᱫᱷᱚᱨᱚᱢ ᱫᱚ ᱚᱠᱟ ᱠᱟᱱᱟ? ᱛᱚ ᱟᱵᱚᱣᱟᱜ ᱦᱚᱸ ᱫᱷᱚᱨᱚᱢ ᱦᱚᱸ ᱱᱤᱥᱪᱚᱭ ᱢᱮᱱᱟᱜ ᱜᱮᱭᱟ, ᱠᱤᱱᱛᱩ ᱥᱟᱹᱨᱤ ᱥᱚᱴᱷᱤᱠᱟᱜ ᱫᱚ ᱮᱠᱢᱟᱛᱨᱚ ᱟᱵᱚᱨᱮᱱ ᱥᱟᱹᱨᱤ ᱥᱚᱴᱷᱤᱠ ᱥᱟᱱᱛᱟᱲ ᱨᱮᱱ ᱠᱷᱟᱹᱴᱤ ᱥᱟᱱᱛᱟᱲ ᱨᱮᱱ ᱵᱚᱸᱜᱟ ᱵᱩᱨᱩ ᱜᱮᱠᱚ ᱢᱮᱱ ᱫᱟᱲᱮᱭᱟᱜᱼᱟ, ᱴᱷᱤᱠ ᱜᱮᱭᱟ᱾ ᱛᱚ ᱱᱚᱣᱟ ᱜᱤᱧ ᱢᱮᱱᱟ᱾ ᱛᱚ ᱢᱟᱹᱱᱢᱤ ᱫᱚ ᱟᱠᱚ ᱟᱠᱚ ᱛᱮᱠᱚ ᱥᱤᱨᱡᱟᱹᱣ ᱠᱟᱫᱟ, ᱠᱤᱱᱛᱩ ᱵᱚᱸᱜᱟ ᱵᱩᱨᱩ ᱫᱚ ᱢᱤᱫᱴᱷᱮᱱ ᱠᱚ ᱜᱚᱴᱟᱣ ᱟᱠᱟᱫ ᱵᱚᱱ ᱛᱟᱦᱮᱸᱫ ᱜᱮ, ᱦᱮᱸ ᱥᱮ? ᱚᱱᱟ ᱠᱷᱟᱹᱛᱤᱨ ᱜᱮ ᱟᱵᱚ ᱫᱚ ᱦᱟᱱᱟ ᱱᱤᱭᱟᱹ ᱫᱷᱚᱨᱚᱢ ᱵᱚᱱ ᱦᱟᱛᱟᱣ ᱠᱟᱫᱟ, ᱦᱟᱱᱟ ᱱᱤᱭᱟᱹ ᱫᱷᱚᱨᱚᱢ ᱵᱚᱱ ᱧᱩᱛᱩᱢ ᱠᱟᱣᱫᱟ᱾ ᱛᱚ ᱚᱱᱟ ᱦᱩᱭᱩᱜ ᱠᱟᱱᱟ ᱠᱟᱛᱷᱟ᱾ ᱟᱨᱦᱚᱸ ᱟᱹᱰᱤ ᱜᱟᱱ ᱦᱚᱲ ᱱᱤᱝᱠᱟ ᱯᱮ ᱢᱮᱱᱟ ᱡᱮ ᱟᱵᱚ ᱫᱚ ᱵᱚᱞᱮ, ᱢᱟᱱᱮ ᱵᱤᱱᱫᱤᱱ ᱦᱚᱲᱟᱜ ᱠᱟᱛᱷᱟᱧ ᱢᱮᱱᱫᱟᱹᱧ, ᱡᱮ ᱟᱵᱚ ᱫᱚ ᱠᱟᱛᱷᱟ ᱢᱩᱨᱛᱤ ᱯᱩᱡᱟᱹ ᱵᱟᱹᱱᱩᱜ ᱛᱟᱵᱚᱱᱟ᱾ ᱥᱳ ᱠᱚᱞᱰ ᱦᱚᱲ ᱠᱚ ᱢᱮᱱᱟ ᱠᱚ ᱡᱮ ᱥᱚᱢᱟᱡᱽ ᱥᱩᱥᱟᱹᱨᱤᱭᱟᱹ ᱠᱟᱱᱟ ᱠᱚ, ᱠᱤᱱᱛᱩ ᱤᱧᱤᱧ ᱢᱮᱱᱟᱹᱧ, ᱟᱞᱮ ᱵᱟᱝᱜᱟᱞ ᱦᱤᱡᱩᱜ ᱯᱮ, ᱥᱚᱢᱟᱡᱽ ᱥᱩᱥᱟᱹᱨᱤᱭᱟᱹ ᱠᱟᱱᱟ ᱯᱮ, ᱟᱞᱮ ᱵᱟᱝᱜᱟᱞ ᱦᱤᱡᱩᱜ ᱯᱮ, ᱟᱨ ᱱᱩᱠᱩ ᱢᱩᱨᱛᱤ ᱯᱩᱡᱟᱹ ᱵᱚᱱᱫᱚ ᱦᱚᱪᱚ ᱞᱮᱠᱚ ᱯᱮ᱾ ᱟᱵᱚ ᱢᱟᱵᱚᱱ ᱯᱨᱟᱠᱨᱤᱛᱤᱠ ᱯᱩᱡᱟᱹ ᱠᱟᱱ, ᱛᱟᱦᱞᱮ ᱱᱤᱭᱟᱹ ᱢᱟ ᱛᱟᱦᱞᱮ ᱱᱩᱠᱩ ᱡᱮ ᱤᱥᱟᱹᱭ ᱡᱮ ᱟᱵᱚ ᱵᱚᱱ ᱵᱤᱨᱳᱫᱮᱫ ᱠᱚᱣᱟ ᱵᱚᱱ, ᱛᱟᱦᱞᱮ ᱵᱤᱨᱳᱫ ᱢᱟ ᱟᱵᱚ ᱵᱷᱤᱛᱨᱤ ᱨᱮᱜᱮ ᱢᱮᱱᱟᱜ ᱛᱟᱵᱚᱱ᱾ ᱪᱮᱫᱟᱜ ᱢᱮᱱᱟᱜᱼᱟ? ᱯᱷᱚᱞᱴ ᱢᱟ ᱟᱵᱚ ᱵᱷᱤᱛᱨᱤ ᱨᱮ, ᱠᱟᱨᱚᱱ ᱵᱤᱫᱤᱱ ᱦᱚᱲ ᱢᱩᱨᱛᱤ ᱠᱚ ᱯᱩᱡᱟᱹᱭᱟ᱾ ᱟᱨ ᱡᱮᱦᱮᱛᱩ ᱟᱵᱚ ᱢᱟ ᱢᱩᱨᱛᱤ ᱯᱩᱡᱟᱹ ᱢᱟᱵᱚᱱ ᱵᱟᱝ ᱠᱟᱱ, ᱛᱟᱦᱞᱮ ᱟᱵᱚ ᱜᱮ ᱡᱩᱫᱤ ᱟᱵᱚ ᱵᱚᱱ, ᱟᱞᱮ ᱵᱟᱝᱜᱟᱞ ᱨᱮᱱ ᱦᱚᱲ ᱡᱩᱫᱤ ᱟᱞᱮ ᱵᱤᱱᱫᱤᱱ ᱡᱩᱫᱤ ᱞᱮ ᱞᱟᱹᱭ ᱫᱟᱲᱮᱭᱟᱜᱼᱟ, ᱟᱞᱮ ᱞᱮ ᱢᱮᱱᱟ ᱥᱟᱱᱛᱟᱲ ᱠᱟᱱᱟ, ᱚᱛᱷᱚᱪᱚ ᱠᱤᱱᱛᱩ ᱢᱩᱨᱛᱤ ᱞᱮ ᱯᱩᱡᱟᱹᱭᱮᱫᱟ, ᱛᱟᱦᱞᱮ ᱱᱤᱭᱟᱹ ᱫᱚ ᱪᱮᱫ ᱞᱮᱠᱟᱱᱟ? ᱱᱤᱭᱟᱹ ᱫᱚ ᱚᱱᱱᱟᱭ, ᱢᱟᱱᱮ ᱱᱤᱭᱟᱹ ᱫᱚ ᱪᱮᱫ ᱞᱮᱠᱟ ᱟᱫᱚ ᱱᱤᱭᱟᱹ ᱫᱚ ᱱᱮᱭᱟᱭ ᱫᱚ ᱦᱩᱭᱱᱟ? ᱢᱤᱫ ᱦᱚᱲ ᱱᱟᱭ ᱮᱴᱟᱜ ᱦᱚᱲᱮ ᱯᱩᱡᱟᱹᱣᱟᱭ ᱠᱟᱱᱟᱭ ᱥᱮ ᱩᱱᱤ ᱢᱟᱱᱟᱣ ᱵᱟᱛᱟᱣ ᱫᱮ ᱠᱟᱱᱟ, ᱚᱱᱟᱛᱮ ᱩᱱᱤ ᱫᱚ ᱵᱚᱞᱮ ᱮᱠᱫᱚᱢ ᱩᱱᱤ ᱫᱚ ᱰᱩᱯᱞᱤᱠᱮᱴ ᱮ ᱵᱮᱱᱟᱣ ᱮᱱᱟ᱾ ᱠᱤᱱᱛᱩ ᱟᱵᱚ ᱥᱟᱱᱛᱟᱲ ᱥᱳᱥᱟᱭᱴᱤ ᱨᱮᱱ ᱜᱮ ᱟᱵᱚ ᱵᱤᱱᱫᱤᱱ ᱦᱚᱲ ᱜᱮ ᱠᱤᱱᱛᱩ ᱢᱩᱨᱛᱤ ᱠᱚ ᱯᱩᱡᱟᱹᱭᱮᱱᱟ, ᱛᱟᱦᱞᱮ ᱱᱩᱠᱩ ᱫᱚ ᱟᱵᱚ ᱪᱤᱞᱤ ᱵᱚᱱ ᱢᱮᱛᱟ ᱠᱚᱣᱟ? ᱥᱟᱱᱟᱢ ᱦᱚᱲ ᱜᱮ ᱱᱚᱝᱠᱟᱱᱟᱜ ᱠᱩᱠᱞᱤ ᱯᱮ ᱫᱚᱦᱚᱭᱮᱫ ᱛᱟᱵᱚᱱᱟ, ᱢᱟᱱᱮ ᱟᱹᱰᱤ ᱟᱭᱢᱟ ᱟᱭᱢᱟ ᱥᱟᱨᱦᱟᱣ ᱚᱱᱟ ᱠᱷᱟᱹᱛᱤᱨ᱾ ᱛᱚ ᱯᱟᱜᱽᱞᱤ ᱠᱩᱲᱤ, ᱟᱵᱮᱱ ᱦᱚᱸ ᱟᱭᱢᱟ ᱟᱭᱢᱟ ᱥᱟᱨᱦᱟᱣ, ᱴᱷᱤᱠ ᱜᱮᱭᱟ᱾ ᱛᱚ ᱱᱤᱛᱚᱜ ᱱᱚᱣᱟ ᱥᱤᱪᱩᱭᱮᱥᱚᱱ ᱨᱮ ᱡᱟᱦᱟᱸ ᱛᱤᱱᱟᱹᱜ ᱟᱵᱚ ᱥᱟᱱᱛᱟᱲ ᱠᱚ ᱢᱮᱱᱟᱜ ᱠᱚ ᱛᱟᱵᱚᱱᱟ, ᱡᱟᱦᱟᱸ ᱛᱤᱱᱟᱹᱜ ᱨᱤᱯᱳᱨᱴᱟᱨ ᱠᱚ ᱢᱮᱱᱟᱜ ᱯᱮ ᱛᱟᱵᱚᱱᱟ, ᱥᱟᱱᱟᱢ ᱦᱚᱲ ᱜᱮ ᱱᱚᱝᱠᱟ ᱞᱮᱠᱟᱱᱟᱜ ᱛᱩᱱᱠᱷᱤ ᱛᱚᱞᱟᱥ ᱢᱟᱵᱚᱱ, ᱪᱮᱫᱟᱜ ᱟᱵᱚ ᱱᱚᱝᱠᱟ ᱦᱟᱞᱟᱛ ᱨᱮ ᱢᱮᱱᱟᱜ ᱵᱚᱱᱟ᱾ ᱯᱷᱚᱞᱴ ᱢᱟ ᱥᱟᱹᱨᱤ ᱥᱟᱨᱱᱟ ᱵᱤᱫᱷᱤᱱ ᱩᱱᱠᱩ ᱠᱚᱴᱷᱮᱱ ᱦᱚᱸ ᱚᱱᱟ ᱯᱷᱚᱞᱴ ᱢᱮᱱᱟᱜᱼᱟ, ᱤᱥᱟᱹᱭ ᱠᱚᱴᱷᱮᱱ ᱦᱚᱸ ᱚᱱᱟ ᱯᱷᱚᱞᱴ ᱢᱮᱱᱟᱜᱼᱟ, ᱦᱤᱱᱫᱩ ᱡᱟᱦᱟᱸᱭ ᱠᱚ ᱪᱟᱞᱟᱣ ᱠᱟᱱᱟ, ᱤᱥᱞᱟᱢ ᱡᱟᱦᱟᱸᱭ ᱠᱚ ᱪᱟᱞᱟᱣ ᱠᱟᱱᱟ, ᱥᱟᱱᱟᱢ ᱠᱚᱴᱷᱮᱱ ᱡᱟᱦᱟᱱᱟᱜ ᱯᱷᱚᱞᱴ ᱧᱟᱢᱚᱜ ᱠᱟᱱ ᱜᱮᱭᱟ᱾ ᱛᱚ ᱪᱤᱠᱟᱹᱛᱮ ᱱᱚᱣᱟ ᱯᱷᱚᱞᱴ ᱫᱚ ᱧᱟᱢᱚᱜ ᱠᱟᱱᱟ, ᱱᱚᱣᱟ ᱱᱩᱱ ᱢᱟᱨᱟᱝ ᱵᱷᱩᱞ ᱫᱚ ᱪᱤᱠᱟᱹᱛᱮ ᱠᱚ ᱚᱨ ᱥᱩᱨ ᱡᱚᱝ ᱠᱟᱱᱟ, ᱦᱮᱸ ᱥᱮ ᱵᱟᱝ? ᱱᱚᱣᱟ ᱨᱮᱱᱟᱜ ᱠᱩᱠᱞᱤ ᱫᱚᱦᱚ ᱞᱟᱹᱠᱛᱤ ᱠᱟᱱᱟ᱾ ᱴᱷᱤᱠ ᱜᱮᱭᱟ, ᱱᱤᱭᱟᱹ ᱥᱤᱪᱩᱭᱮᱥᱚᱱ ᱨᱮ᱾ ᱛᱚ ᱤᱧ ᱫᱚ ᱡᱟᱦᱟᱸ ᱛᱤᱱᱟᱹᱜ ᱠᱟᱛᱷᱟᱧ ᱢᱮᱱᱫᱟ, ᱚᱱᱟ ᱵᱟᱝ ᱦᱚᱸᱵᱚᱱ ᱯᱟᱹᱛᱭᱟᱹᱣ ᱫᱟᱲᱮᱭᱟᱜᱼᱟ, ᱥᱟᱱᱟᱢ ᱦᱚᱲ ᱫᱚ ᱵᱟᱝ ᱦᱚᱸᱵᱚᱱ ᱯᱟᱹᱛᱭᱟᱹᱣ ᱫᱟᱲᱮᱭᱟᱜᱼᱟ᱾ ᱠᱤᱪᱷᱩ ᱦᱚᱲ ᱫᱚᱵᱚᱱ ᱯᱟᱹᱛᱭᱟᱹᱜᱼᱟ, ᱠᱤᱱᱛᱩ ᱯᱟᱹᱛᱭᱟᱹᱣ ᱠᱟᱛᱮ ᱨᱮᱦᱚᱸ ᱵᱚᱱ ᱨᱟᱹᱜᱤ ᱟᱹᱲᱤᱥᱚᱜᱼᱟ᱾ ᱟᱨ ᱠᱤᱪᱷᱩ ᱦᱚᱲ ᱫᱚᱵᱚᱱ ᱯᱟᱹᱛᱭᱟᱹᱜᱼᱟ, ᱠᱤᱪᱷᱩ ᱦᱚᱲ ᱫᱚ ᱵᱟᱝᱵᱚᱱ ᱯᱟᱹᱛᱭᱟᱹᱜᱼᱟ᱾ ᱛᱚ ᱚᱱᱟ ᱠᱷᱟᱹᱛᱤᱨ ᱤᱧ ᱢᱮᱱᱟ, ᱟᱵᱚᱣᱟᱜ ᱯᱟᱹᱛᱭᱟᱹᱣ ᱟᱹᱜᱩ ᱠᱚᱨᱛᱮ ᱜᱮᱞᱮ ᱱᱤᱡᱮ ᱵᱚᱱ ᱯᱟᱸᱡᱟᱭ ᱢᱟ, ᱱᱤᱡᱮ ᱠᱩᱠᱞᱤ ᱵᱚᱱ ᱫᱚᱦᱚᱭ ᱢᱟ, ᱴᱷᱤᱠ ᱜᱮᱭᱟ᱾ ᱟᱨ ᱡᱟᱦᱟᱸ ᱛᱤᱱᱟᱹᱜ ᱟᱵᱚᱣᱟᱜ ᱵᱚᱸᱜᱟ ᱵᱩᱨᱩ ᱠᱟᱹᱢᱤ ᱠᱟᱹᱥᱱᱤ ᱡᱟᱦᱟᱸ ᱠᱚᱨᱮ ᱦᱩᱭ ᱵᱟᱲᱟ ᱟᱠᱟᱱ ᱛᱟᱦᱮᱸᱫ, ᱚᱱᱟ ᱠᱚᱨᱮ ᱦᱚᱸ ᱛᱩᱱᱠᱷᱤ ᱛᱚᱞᱟᱥ ᱢᱟ᱾ ᱡᱮᱢᱚᱱ ᱞᱩᱜᱩ ᱵᱩᱨᱩ ᱜᱷᱟᱱᱴᱟ ᱵᱟᱲᱮ, ᱛᱟᱨᱯᱚᱨ ᱱᱚᱛᱮ ᱦᱩᱭᱩᱜ ᱠᱟᱱᱟ ᱠᱟᱹᱯᱤ ᱵᱩᱨᱩ, ᱚᱱᱠᱟᱜᱮ ᱵᱤᱫᱩ ᱪᱟᱸᱫᱟᱱ ᱡᱟᱦᱮᱨ ᱜᱟᱲ, ᱵᱟᱦᱟ ᱜᱟᱲ ᱢᱮᱱᱛᱮ ᱵᱚᱱ ᱵᱟᱲᱟᱭ ᱠᱟᱫᱟ, ᱚᱸᱰᱮ ᱦᱚᱸᱵᱚᱱ ᱪᱟᱞᱟᱣ ᱠᱟᱱᱟ᱾ ᱛᱚ ᱚᱱᱟ ᱠᱚᱜᱮ ᱢᱮᱱᱟᱹᱧ, ᱴᱷᱤᱠ ᱜᱮᱭᱟ᱾ ᱛᱚ ᱚᱱᱟ ᱠᱚᱵᱚᱱ ᱯᱟᱸᱡᱟ ᱫᱟᱲᱮᱭᱟᱜ ᱠᱷᱟᱱ, ᱫᱟᱬᱟ ᱫᱟᱲᱮᱭᱟᱜ ᱠᱷᱟᱱ ᱵᱚᱱ ᱵᱩᱡᱽ ᱫᱟᱲᱮᱭᱟᱜᱼᱟ ᱡᱮ ᱥᱟᱹᱨᱤ ᱥᱚᱴᱷᱤᱠ ᱟᱫᱚ ᱚᱠᱟ ᱠᱟᱱᱟ ᱟᱵᱚᱣᱟᱜ, ᱴᱷᱤᱠ ᱜᱮᱭᱟ᱾ ᱛᱚ ᱱᱚᱣᱟ ᱜᱮ ᱟᱯᱮ ᱦᱚᱸ ᱯᱟᱸᱡᱟᱭ ᱛᱟᱵᱚᱱ ᱯᱮ, ᱠᱩᱠᱞᱤ ᱫᱚᱦᱚᱭ ᱛᱟᱵᱚᱱ ᱯᱮ ᱥᱟᱱᱟᱢ ᱠᱤᱪᱷᱩ ᱨᱮ, ᱮᱸᱰᱮᱠᱷᱟᱱ ᱜᱮ ᱮᱱᱥᱟᱨ ᱵᱚᱱ ᱧᱟᱢ ᱫᱟᱲᱮᱭᱟᱜᱼᱟ, ᱴᱷᱤᱠ ᱜᱮᱭᱟ᱾ ᱛᱚ ᱱᱤᱭᱟᱹ ᱥᱤᱪᱩᱭᱮᱥᱚᱱ ᱨᱮ ᱥᱟᱱᱟᱢ ᱥᱟᱱᱛᱟᱲ ᱠᱚ ᱪᱮᱸᱜᱷᱟᱜ ᱛᱟᱵᱚᱱ ᱯᱮ᱾ ᱱᱤᱭᱟᱹ ᱨᱮᱱᱟᱜ ᱛᱮᱞᱟ ᱠᱤ ᱟᱯᱮ ᱴᱷᱮᱱ ᱢᱮᱱᱟᱜᱼᱟ? ᱟᱹᱰᱤ ᱜᱟᱱ ᱚᱱᱠᱟ ᱥᱟᱱᱛᱟᱲ, ᱢᱟᱱᱮ, ᱫᱤᱱ ᱫᱤᱱ ᱦᱚᱲ ᱟᱹᱰᱤ ᱜᱟᱱ ᱱᱤᱝᱠᱟ ᱯᱷᱚᱞᱴ ᱢᱮᱱᱟᱜᱼᱟ, ᱠᱤᱱᱛᱩ ᱚᱱᱟ ᱯᱷᱚᱞᱴ ᱵᱟᱠᱚ ᱧᱮᱞᱟ᱾ ᱠᱤᱱᱛᱩ ᱤᱧ ᱛᱮᱦᱮᱧ ᱠᱚᱥᱪᱮᱱ ᱥᱟᱱᱟᱧ, ᱱᱩᱠᱩ ᱥᱟᱛᱮ ᱤᱱᱟᱹᱜ ᱜᱟᱱ ᱱᱟ ᱤᱱᱥᱟᱯᱷᱤ ᱪᱮᱫᱟᱜ? ᱛᱤᱦᱤᱧ ᱱᱩᱭ ᱫᱚ ᱤᱥᱟᱹᱭ ᱠᱟᱱᱟ, ᱛᱚ ᱱᱩᱠᱩ ᱥᱟᱞᱟᱜ ᱤᱱᱟᱹᱜ ᱜᱟᱱ ᱱᱟ ᱤᱱᱥᱟᱯᱷᱤ ᱪᱮᱫᱟᱜ? ᱡᱚᱛᱚ ᱦᱚᱲ ᱵᱚᱱ ᱵᱟᱰᱟᱭ ᱜᱮᱭᱟ, ᱡᱚᱛᱚ ᱦᱚᱲ ᱵᱚᱱ ᱵᱟᱰᱟᱭ ᱜᱮᱭᱟ ᱡᱮ ᱫᱷᱚᱨᱚᱢ ᱫᱚ ᱟᱯᱱᱟᱨ ᱟᱯᱱᱟᱨ ᱠᱟᱱᱟ, ᱠᱤᱱᱛᱩ ᱡᱟᱹᱛᱤ ᱫᱚ ᱟᱵᱚᱣᱟᱜ ᱢᱤᱫᱴᱮᱱ ᱜᱮ ᱛᱟᱦᱮᱱᱟ, ᱪᱟᱦᱮ ᱩᱱᱤ ᱡᱟᱦᱟᱸ ᱛᱤᱱᱟᱹᱜ ᱜᱮ ᱦᱮᱴᱮᱡ ᱦᱚᱪᱚᱣᱟᱱ᱾ ᱱᱚᱣᱟ ᱨᱮᱱᱟᱜ ᱮᱱᱥᱟᱨ ᱢᱟ ᱮᱱᱟᱝ ᱨᱮᱜᱮᱧ ᱢᱮᱛᱟᱜ ᱢᱮᱭᱟ, ᱠᱤᱱᱛᱩ ᱟᱨ ᱢᱤᱫ ᱫᱷᱟᱣ ᱞᱟᱝ ᱢᱮᱛᱟᱢ ᱠᱟᱱᱟ᱾ ᱱᱚᱜᱼᱚᱭ ᱡᱮ ᱟᱵᱚ ᱦᱟᱱᱟ ᱱᱤᱭᱟᱹ ᱫᱷᱚᱨᱚᱢ ᱨᱮᱵᱚᱱ ᱥᱮᱱᱚᱜ ᱠᱟᱱᱟ, ᱦᱮᱸ ᱥᱮ ᱵᱟᱝ? ᱛᱚ ᱚᱱᱟ ᱠᱚᱫᱚ ᱡᱟᱦᱟᱸ ᱛᱤᱱᱟᱹᱜ ᱟᱵᱚ ᱮᱴᱟᱜ ᱫᱷᱚᱨᱚᱢ ᱨᱮᱵᱚᱱ ᱥᱮᱱᱚᱜ ᱠᱟᱱᱟ, ᱚᱱᱟ ᱠᱚᱫᱚ ᱦᱩᱭᱩᱜ ᱠᱟᱱ ᱛᱟᱢᱟ ᱮᱴᱟᱜ ᱡᱟᱹᱛᱤ ᱠᱚᱣᱟᱜ᱾ ᱱᱚᱣᱟᱧ ᱠᱞᱤᱭᱟᱨ ᱟᱢ ᱜᱮ, ᱠᱞᱤᱭᱟᱨ ᱟᱵᱮᱱ ᱜᱮ, ᱴᱷᱤᱠ ᱜᱮᱭᱟ? ᱟᱨ ᱱᱚᱣᱟ ᱡᱟᱦᱟᱸ ᱛᱤᱱᱟᱹᱜ ᱫᱷᱚᱨᱚᱢ ᱢᱮᱱᱟᱜ ᱛᱟᱵᱚᱱᱟ, ᱱᱚᱣᱟ ᱫᱚ ᱥᱟᱱᱛᱟᱲ ᱠᱚᱣᱟᱜ ᱠᱟᱱᱟ, ᱠᱤᱱᱛᱩ ᱫᱷᱚᱨᱚᱢ ᱠᱳᱰ ᱱᱤᱛᱚᱜ ᱟᱹᱣᱨᱤ ᱵᱚᱱ ᱧᱟᱢᱟ, ᱴᱷᱤᱠ ᱜᱮᱭᱟ? ᱫᱷᱚᱨᱚᱢ ᱠᱳᱰ ᱟᱹᱣᱨᱤ ᱵᱚᱱ ᱧᱟᱢᱟ ᱟᱨ ᱥᱟᱹᱨᱤ ᱥᱚᱴᱷᱤᱠ ᱵᱷᱟᱵᱽᱛᱮ ᱞᱟᱹᱭ ᱞᱟᱠᱪᱟᱨ ᱟᱹᱨᱤᱪᱟᱹᱞᱤ ᱫᱷᱚᱨᱚᱢ ᱠᱚᱨᱚᱢ ᱱᱤᱭᱚᱢ ᱱᱮᱢᱟᱪᱟᱨ ᱵᱚᱱ ᱢᱟᱱᱟᱣ ᱮᱫᱟ ᱥᱮ ᱵᱟᱝ, ᱱᱚᱣᱟ ᱟᱵᱚ ᱠᱩᱠᱞᱤ ᱵᱚᱱ ᱫᱚᱦᱚᱭᱮᱫᱟ ᱱᱤᱛᱚᱜ, ᱫᱚᱦᱚ ᱞᱟᱹᱠᱛᱤ ᱠᱟᱱ ᱛᱟᱵᱚᱱᱟ᱾ ᱟᱨ ᱢᱤᱫ ᱫᱤᱱ ᱦᱤᱞᱳᱜ ᱥᱟᱱᱟᱢ ᱠᱤᱪᱷᱩ ᱵᱚᱱ ᱵᱟᱲᱟᱭ ᱫᱟᱲᱮᱭᱟᱜ ᱜᱮᱭᱟ, ᱴᱷᱤᱠ ᱜᱮᱭᱟ᱾ ᱠᱤᱱᱛᱩ ᱱᱚᱰᱮ ᱡᱩᱫᱤ ᱵᱚᱱ ᱧᱮᱞᱟ, ᱱᱤᱛᱚᱜ ᱤᱥᱟᱹᱭ, ᱤᱥᱞᱟᱢ, ᱤᱦᱩᱫᱤ, ᱢᱟᱱᱮ ᱦᱮᱸ, ᱦᱤᱱᱫᱩ, ᱛᱟᱨᱯᱚᱨᱮ ᱦᱩᱭᱩᱜ ᱠᱟᱱᱟ ᱡᱮᱱ, ᱵᱩᱫᱽᱫᱷ, ᱥᱤᱠᱷ, ᱩᱱᱠᱩ ᱡᱟᱦᱟᱸ ᱛᱤᱱᱟᱹᱜ ᱫᱷᱚᱨᱚᱢ ᱢᱮᱱᱟᱜ ᱠᱚᱣᱟ, ᱩᱱᱠᱩ ᱫᱚ ᱠᱤᱱᱛᱩ ᱥᱟᱹᱨᱤ ᱥᱟᱨᱱᱟ ᱵᱤᱫᱤᱱ ᱫᱷᱚᱨᱚᱢ ᱨᱮᱫᱚ ᱵᱟᱝ ᱠᱚ ᱦᱤᱡᱩᱜ ᱠᱟᱱᱟ, ᱵᱟᱝ ᱠᱚ ᱦᱤᱡᱩᱜ ᱠᱟᱱᱟ᱾ ᱪᱮᱫᱟᱜ ᱵᱟᱝ ᱠᱚ ᱦᱤᱡᱩᱜ ᱠᱟᱱᱟ? ᱟᱠᱚ ᱡᱩᱫᱤ ᱱᱚᱣᱟᱴᱟᱜ ᱫᱷᱚᱨᱚᱢ ᱨᱮᱠᱚ ᱦᱤᱡᱩᱜᱼᱟ, ᱛᱟᱦᱚᱞᱮ ᱟᱵᱚᱣᱟᱜ ᱞᱟᱹᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ ᱟᱵᱚᱣᱟᱜ ᱜᱮ ᱞᱟᱦᱟ ᱥᱮᱫ ᱢᱟᱲᱟᱝ ᱪᱟᱞᱟᱜᱼᱟ, ᱦᱮᱸ ᱥᱮ ᱵᱟᱝ? ᱠᱤᱱᱛᱩ ᱱᱩᱠᱩᱣᱟᱜ ᱡᱟᱦᱟᱸ ᱛᱤᱱᱟᱹᱜ ᱞᱟᱹᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ ᱡᱚᱛᱚ ᱟᱫᱚᱜ ᱛᱟᱠᱚᱣᱟ ᱟᱨ ᱟᱠᱚᱨᱮᱱ ᱵᱚᱸᱜᱟ ᱵᱩᱨᱩ ᱠᱚᱦᱚᱸ ᱠᱚ ᱫᱟᱱᱟᱝ ᱚᱜᱼᱟ᱾ ᱚᱱᱟ ᱠᱷᱟᱹᱛᱤᱨ ᱟᱵᱚ ᱴᱷᱮᱱ ᱫᱚ ᱵᱟᱝ ᱠᱚ ᱦᱤᱡᱩᱜ ᱠᱟᱱᱟ, ᱩᱱᱠᱩ ᱟᱵᱚ ᱠᱚ ᱦᱚᱦᱚ ᱟᱵᱚᱱ ᱠᱟᱱᱟ, ᱟᱵᱚ ᱴᱷᱮᱱ ᱠᱚ ᱡᱚᱛᱚ ᱠᱚ ᱩᱱᱱᱚᱛᱤ ᱫᱚ᱾ ᱚᱱᱟ ᱠᱷᱟᱹᱛᱤᱨ ᱟᱵᱚ ᱢᱟᱱᱮ ᱩᱱᱠᱩ ᱴᱷᱮᱱ ᱵᱚᱱ ᱥᱮᱱᱚᱜ ᱠᱟᱱᱟ, ᱦᱮᱸ ᱥᱮ? ᱩᱱᱠᱩ ᱴᱷᱮᱱ ᱥᱮᱱ ᱠᱟᱛᱮ ᱟᱠᱚᱨᱮᱱ ᱵᱚᱸᱜᱟ ᱵᱩᱨᱩ ᱵᱚᱱ ᱫᱮᱵᱟ ᱥᱮᱵᱟᱭᱮᱫ ᱠᱚᱣᱟ, ᱟᱠᱚᱣᱟᱜ ᱞᱟᱹᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ ᱟᱠᱚ ᱞᱮᱠᱟ ᱵᱷᱟᱵᱽ ᱛᱮᱵᱚᱱ ᱢᱟᱱᱟᱣ ᱮᱫᱟ᱾ ᱟᱵᱚᱣᱟᱜ ᱥᱟᱹᱨᱤ ᱥᱚᱴᱷᱤᱠᱟᱜ ᱡᱚᱛᱚ ᱵᱚᱱ ᱟᱫ ᱪᱟᱵᱟᱭᱮᱫᱟ᱾ ᱚᱱᱟ ᱠᱷᱟᱹᱛᱤᱨ ᱩᱱᱠᱩᱣᱟᱜ ᱫᱚ ᱩᱱᱱᱚᱛᱤ ᱠᱚ ᱦᱩᱭᱩᱜ ᱠᱟᱱ ᱛᱟᱠᱚᱣᱟ᱾ ᱠᱤᱱᱛᱩ ᱱᱤᱛᱚᱜ ᱚᱠᱛᱚ ᱨᱮ ᱢᱤᱫᱴᱮᱱ ᱵᱚᱱ ᱵᱷᱮᱨᱤᱯᱷᱟᱭ ᱠᱟᱫᱟ, ᱠᱩᱲᱢᱤ ᱡᱟᱦᱟᱸᱭ ᱢᱮᱱᱟᱜ ᱠᱚ, ᱠᱩᱲᱵᱤ, ᱦᱮᱸ ᱥᱮ ᱵᱟᱝ? ᱢᱟᱱᱮ ᱫᱤᱠᱩ ᱪᱷᱟᱹᱛᱤᱠ ᱡᱟᱦᱟᱸ ᱛᱤᱱᱟᱹᱜ ᱢᱮᱱᱟᱜ ᱠᱚᱣᱟ, ᱤᱝᱨᱮᱡᱽ ᱴᱮᱝᱨᱮᱡᱽ, ᱦᱤᱱᱫᱩ, ᱤᱥᱞᱟᱢ, ᱩᱱᱠᱩ ᱠᱚᱣᱟᱜ ᱫᱚ ᱪᱷᱳᱴᱳ ᱡᱟᱹᱛᱤ ᱵᱚᱲᱚ ᱡᱟᱹᱛᱤ ᱢᱮᱱᱟᱜ ᱠᱚᱣᱟ, ᱢᱟᱱᱮ ᱪᱷᱳᱴᱳ ᱡᱟᱹᱛ ᱵᱚᱲᱚ ᱡᱟᱹᱛ ᱚᱱᱠᱟ ᱢᱮᱱᱟᱜ ᱠᱚᱣᱟ, ᱦᱮᱸ ᱥᱮ? ᱛᱚ ᱪᱷᱳᱴᱳ ᱡᱟᱹᱛ ᱢᱚᱫᱽᱫᱷᱮ ᱨᱮᱠᱚ ᱫᱚ ᱠᱚ ᱦᱩᱭᱩᱜ ᱠᱟᱱᱟ ᱠᱩᱲᱢᱤ, ᱦᱮᱸ ᱥᱮ ᱵᱟᱝ? ᱠᱩᱲᱢᱤ ᱠᱚ ᱯᱟᱲᱟᱜ ᱠᱟᱱᱟ ᱟᱠᱚ ᱨᱮᱱ ᱵᱚᱝᱥᱚᱫᱷᱚᱨ ᱜᱮ᱾ ᱛᱚ ᱩᱱᱠᱩ ᱫᱚ ᱱᱤᱛᱚᱜ ᱠᱚ ᱦᱟᱞᱮ ᱰᱟᱞᱮᱜ ᱠᱟᱱᱟ, ᱢᱤᱫ ᱫᱷᱟᱣ ᱠᱚ ᱮᱥᱴᱤᱜ ᱠᱟᱱᱟ, ᱢᱤᱫ ᱫᱷᱟᱣ ᱠᱚ ᱮᱥᱤᱜ ᱠᱟᱱᱟ, ᱢᱤᱫ ᱫᱷᱟᱣ ᱠᱚ ᱟᱨᱚ ᱠᱚ ᱮᱥᱴᱤᱜ ᱠᱟᱱᱟ, ᱦᱮᱸ ᱥᱮ? ᱱᱤᱛᱚᱜ ᱚᱠᱛᱚ ᱨᱮ ᱡᱚᱠᱷᱚᱱ ᱠᱚ ᱧᱮᱞ ᱮᱫᱟ ᱥᱟᱨᱱᱟ ᱫᱷᱚᱨᱚᱢ ᱨᱮᱱ ᱦᱚᱲ ᱫᱚ ᱢᱮᱥᱟᱞ ᱪᱟᱵᱟᱣ ᱠᱟᱱᱟ ᱠᱚ, ᱵᱚᱸᱜᱟ ᱵᱩᱨᱩ ᱠᱚᱛᱮ ᱠᱚ ᱢᱮᱥᱟᱞ ᱪᱟᱵᱟᱣ ᱠᱟᱱᱟ᱾ ᱧᱮᱞ ᱫᱟᱠᱚ ᱡᱮ ᱵᱚᱸᱜᱟ ᱵᱩᱨᱩ ᱡᱟᱦᱟᱸ ᱛᱤᱱᱟᱹᱜ ᱠᱚ ᱞᱟᱹᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ ᱠᱚ ᱢᱟᱱᱟᱣᱮᱫ, ᱟᱠᱚ ᱫᱚ ᱥᱟᱹᱨᱤ ᱥᱚᱴᱷᱤᱠ ᱵᱷᱟᱵᱽ ᱛᱮᱫᱚ ᱵᱟᱝ ᱠᱚ ᱢᱟᱱᱟᱣ ᱮᱫᱟ, ᱦᱮᱸ ᱥᱮ? ᱚᱸᱰᱮ ᱡᱩᱫᱤ ᱵᱚᱸᱜᱟ ᱵᱩᱨᱩ ᱠᱚ ᱧᱮᱞ ᱧᱟᱢᱚᱜ ᱠᱟᱱᱟ, ᱟᱵᱚᱨᱮᱱ ᱵᱚᱸᱜᱟ ᱵᱩᱨᱩ ᱜᱮ, ᱥᱤᱵ, ᱠᱟᱹᱞᱤ, ᱫᱩᱨᱜᱟᱹ, ᱚᱱᱠᱟ ᱞᱮᱠᱟᱱ ᱵᱚᱸᱜᱟ ᱵᱩᱨᱩ ᱠᱚ ᱧᱮᱞ ᱧᱟᱢᱚᱜ ᱠᱟᱱᱟ, ᱦᱮᱸ ᱥᱮ ᱵᱟᱝ? ᱚᱱᱟ ᱧᱮᱞ ᱠᱟᱛᱮᱫ ᱩᱱᱠᱩ ᱪᱮᱫ ᱠᱚ ᱪᱤᱠᱟᱹᱭᱮᱫᱟ? ᱩᱱᱠᱩ ᱱᱚᱣᱟ ᱠᱚ ᱩᱭᱦᱟᱹᱨ ᱮᱫᱟ, ᱟᱵᱚ ᱦᱚᱸ ᱛᱟᱦᱚᱞᱮ ᱱᱤᱛᱚᱜ ᱥᱟᱨᱱᱟ ᱨᱮᱵᱚᱱ ᱥᱮᱱᱚᱜᱼᱟ᱾ ᱥᱟᱨᱱᱟ ᱫᱷᱚᱨᱚᱢ ᱵᱚᱱ ᱥᱮᱱ ᱞᱮᱱᱠᱷᱟᱱ ᱟᱵᱚᱣᱟᱜ ST ᱟᱨᱟᱠᱥᱚᱱ ᱵᱚᱱ ᱧᱟᱢᱟ, ᱦᱮᱸ ᱥᱮ ᱵᱟᱝ? ᱮᱸᱰᱮᱠᱷᱟᱱ ᱜᱮ ᱟᱵᱚᱣᱟᱜ ᱟᱹᱰᱤ ᱠᱤᱪᱷᱩ ᱥᱩᱡᱳᱜᱽ ᱥᱩᱵᱤᱫᱷᱟ ᱛᱟᱦᱮᱱᱟ, ᱡᱷᱚᱛᱚ ᱠᱤᱪᱷᱩ ᱨᱮᱱᱟᱜ ᱥᱩᱡᱳᱜᱽ ᱥᱩᱵᱤᱫᱷᱟ ᱛᱟᱦᱮᱱᱟ᱾ ᱠᱤᱱᱛᱩ ᱟᱵᱚ ᱫᱚ ᱟᱹᱰᱤ ᱠᱤᱪᱷᱩ ᱥᱩᱡᱳᱜᱽ ᱥᱩᱵᱤᱫᱷᱟ ᱢᱮᱱᱟᱜᱼᱟ, ᱠᱤᱱᱛᱩ ᱟᱵᱚ ᱫᱚ ᱚᱱᱟ ᱯᱷᱮᱥᱤᱞᱤᱴᱤ ᱠᱚᱫᱚ ᱵᱟᱝᱵᱚᱱ ᱧᱟᱢ ᱮᱫᱟ, ᱦᱮᱸ ᱥᱮ ᱵᱟᱝ? ᱵᱟᱝᱵᱚᱱ ᱧᱟᱢ ᱮᱫᱟ, ᱠᱟᱨᱚᱱ ᱫᱚ ᱦᱩᱭᱩᱜ ᱠᱟᱱᱟ ᱩᱱᱠᱩ ᱜᱮᱠᱚ ᱦᱟᱛᱟᱣ ᱮᱫᱟ᱾ ᱠᱤᱱᱛᱩ ᱱᱩᱠᱩ ᱫᱚ ᱥᱟᱱᱟᱢ ᱠᱤᱪᱷᱩ ᱥᱤᱥᱴᱮᱢ ᱠᱚ ᱵᱟᱲᱟᱭᱟ, ᱢᱟᱱᱮ ᱟᱠᱚᱨᱮᱱ ᱠᱟᱱ ᱜᱮᱭᱟ ᱠᱚ ᱡᱚᱛᱚ ᱠᱤᱪᱷᱩ᱾ ᱱᱩᱠᱩ ᱫᱚ ᱚᱱᱠᱟᱱ ᱱᱮᱛᱟ ᱠᱚ ᱥᱟᱞᱟᱜ ᱡᱳᱜᱟᱡᱳᱜᱽ ᱢᱮᱱᱟᱜ ᱛᱟᱠᱚᱣᱟ᱾ ᱢᱟᱱᱮ ᱤᱧ ᱟᱞᱮ ᱡᱟᱦᱟᱸ ᱥᱮᱫ ᱞᱮ ᱛᱟᱦᱮᱱᱟ, ᱩᱱᱠᱩ ᱢᱟᱱᱮ ᱡᱚᱛᱚᱴᱟᱧ ᱟᱭᱚᱛᱛᱚ ᱟᱠᱟᱫ ᱠᱚᱣᱟ, ᱡᱚᱛᱚᱴᱟᱧ ᱵᱟᱲᱟᱭ ᱟᱠᱟᱫ ᱠᱚᱣᱟ, ᱴᱷᱤᱠ ᱜᱮᱭᱟ᱾ ᱛᱚ ᱩᱱᱠᱩ ᱥᱟᱨᱱᱟ ᱫᱷᱚᱨᱚᱢ ᱠᱚ ᱵᱮᱱᱟᱣ ᱞᱟᱜᱟᱫᱚᱜ ᱠᱟᱱᱟ, ᱥᱟᱨᱱᱟ ᱫᱷᱚᱨᱚᱢ ᱨᱮᱠᱚ ᱦᱟᱛᱟᱣ ᱞᱟᱜᱟᱫᱚᱜ ᱠᱟᱱᱟ, ᱴᱷᱤᱠ ᱜᱮᱭᱟ᱾ ᱟᱨ ᱟᱵᱚᱣᱟᱜ ᱥᱟᱱᱟᱢ ᱠᱤᱪᱷᱩ ᱞᱟᱹᱭᱼᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ ᱢᱟᱞᱚᱴ ᱥᱟᱱᱟᱭᱮᱫ ᱠᱚ, ᱢᱟᱱᱮ ᱟᱵᱚ ᱥᱟᱱᱛᱟᱲ ᱫᱚ ᱛᱤᱱᱟᱹᱜ ᱠᱚᱢᱡᱩᱨᱤ ᱠᱚ ᱢᱚᱱᱮ ᱟᱠᱟᱫ ᱵᱚᱱᱟ, ᱵᱩᱡᱽ ᱫᱟᱲᱮᱭᱟᱜ ᱠᱟᱱᱟ ᱵᱚᱱ ᱥᱤᱪᱩᱭᱮᱥᱚᱱ ᱚᱠᱟᱨᱮ ᱪᱟᱞᱟᱜ ᱠᱟᱱᱟ᱾ ᱱᱚᱛᱮ ST ᱞᱮᱱᱟ ᱠᱚ, ᱢᱮᱱ ᱫᱟᱠᱚ ᱡᱮ ST ᱞᱮᱱᱟ ᱠᱚ, ᱛᱟᱨᱯᱚᱨᱮ ᱟᱨᱚ ᱠᱚ SC ᱠᱟᱱᱟ ᱥᱮ ᱪᱤᱠᱟᱹᱣ ᱠᱟᱱᱟ ᱠᱚ, ᱦᱮᱸ ᱥᱮ ᱵᱟᱝ? ᱛᱟᱨᱯᱚᱨᱮ ᱟᱨᱦᱚᱸ ᱠᱚ ST ᱨᱮᱱᱟᱜ ᱠᱚ ᱞᱟᱹᱲᱦᱟᱹᱭᱮᱫ ᱛᱟᱦᱮᱸᱫ᱾ ᱛᱟᱨᱯᱚᱨ ᱱᱤᱛᱚᱜ ᱟᱨᱚ ᱥᱟᱨᱱᱟ ᱫᱷᱚᱨᱚᱢ ᱥᱟᱱᱟᱭᱮᱫ ᱠᱚᱣᱟ᱾ ᱱᱚᱰᱮ ᱵᱚᱱ ᱵᱩᱡᱽ ᱫᱟᱲᱮᱭᱟᱜ ᱠᱟᱱᱟ ᱛᱤᱱ ᱢᱟᱨᱟᱝ ᱜᱷᱚᱴᱚᱱᱟᱜ ᱠᱟᱱᱟ᱾ ᱟᱵᱚ ᱫᱚ ᱵᱟᱵᱚᱱ ᱵᱩᱡᱽ ᱫᱟᱲᱮᱭᱟᱜ ᱠᱟᱱᱟ, ᱟᱵᱚ ᱫᱚ ᱚᱲᱟᱜ ᱨᱮᱜᱮ ᱢᱮᱱᱟᱜ ᱵᱚᱱᱟ, ᱠᱤᱱᱛᱩ ᱥᱳᱥᱟᱞ ᱢᱤᱰᱤᱭᱟ ᱨᱮᱫᱚ ᱚᱱᱠᱟ ᱫᱚ ᱵᱟᱵᱚᱱ ᱜᱷᱟᱱᱴᱟᱣᱮᱫᱟ, ᱚᱱᱟ ᱠᱚ ᱱᱤᱭᱮ ᱫᱚ ᱢᱟᱛᱷᱟ ᱵᱟᱵᱚᱱ ᱜᱷᱟᱢᱟᱣ ᱮᱫᱟ, ᱦᱮᱸ ᱥᱮ ᱵᱟᱝ? ᱛᱚ ᱱᱚᱰᱮ ᱵᱚᱱ ᱵᱩᱡᱽ ᱫᱟᱲᱮᱭᱟᱜ ᱠᱟᱱᱟ ᱪᱮᱫ ᱞᱮᱠᱟᱱ ᱥᱤᱪᱩᱭᱮᱥᱚᱱ ᱦᱩᱭᱩᱜ ᱠᱟᱱᱟ, ᱟᱵᱚ ᱪᱮᱛᱟᱱ ᱨᱮ ᱪᱮᱫ ᱞᱮᱠᱟ ᱠᱷᱮᱞ ᱦᱩᱭᱩᱜ ᱠᱟᱱᱟ᱾ ᱛᱚ ᱵᱩᱡᱽ ᱫᱟᱲᱮᱭᱟᱜ ᱠᱟᱱᱟ ᱵᱚᱱ ᱪᱮᱫ ᱠᱷᱟᱹᱛᱤᱨ ᱱᱚᱣᱟ ᱫᱚᱠᱚ ᱫᱟᱲᱮᱭᱟᱜ ᱠᱟᱱᱟ, ᱵᱚᱸᱜᱟ ᱵᱩᱨᱩ ᱠᱷᱟᱹᱛᱤᱨ᱾ ᱵᱚᱸᱜᱟ ᱵᱩᱨᱩ ᱠᱚ ᱧᱮᱞᱮᱫ ᱠᱚᱣᱟ ᱡᱮ ᱥᱟᱹᱨᱤ ᱥᱚᱴᱷᱤᱠ ᱵᱷᱟᱵᱽ ᱛᱮᱫᱚ ᱵᱟᱝ ᱠᱚ ᱢᱟᱱᱟᱣᱮᱫ ᱠᱚᱣᱟ᱾ ᱟᱞᱮ ᱦᱚᱸᱠᱚ ᱢᱮᱱ ᱟᱠᱟᱫ ᱞᱮᱭᱟ, ᱢᱟᱱᱮ ᱟᱞᱮ ᱡᱟᱦᱟᱸ ᱠᱚᱨᱮ ᱞᱮ ᱛᱟᱦᱮᱱᱟ, ᱩᱱᱠᱩ ᱠᱚ ᱢᱮᱱᱟ ᱡᱮ ᱡᱟᱦᱟᱸ ᱛᱤᱱᱟᱹᱜ ᱵᱚᱸᱜᱟ ᱵᱩᱨᱩ ᱯᱮ ᱢᱟᱱᱟᱣ ᱠᱚᱣᱟ, ᱠᱤᱱᱛᱩ ᱟᱞᱮᱨᱮᱱ ᱜᱮ ᱛᱚᱯᱮ ᱢᱟᱱᱟᱣᱮᱫ ᱠᱚᱣᱟ᱾ ᱟᱞᱮ ᱢᱟᱱᱮ ᱟᱞᱮ ᱥᱟᱱᱛᱟᱲ ᱠᱚᱠᱚ ᱢᱮᱱᱟ ᱡᱮ ᱵᱟᱝ ᱵᱟᱝ, ᱟᱯᱮ ᱨᱮᱱ ᱫᱚ ᱵᱟᱝ, ᱟᱞᱮᱭᱟᱜ ᱫᱚ ᱢᱩᱨᱛᱤ ᱯᱩᱡᱟᱹ ᱵᱟᱹᱱᱩᱜ ᱛᱟᱞᱮᱭᱟ᱾ ᱟᱨ ᱩᱱᱠᱩ ᱠᱚᱣᱟᱜ ᱡᱚᱠᱷᱚᱱ ᱵᱚᱸᱜᱟ ᱵᱩᱨᱩ ᱦᱩᱭᱩᱜᱼᱟ, ᱱᱤᱭᱚᱢ ᱠᱚᱠᱚ ᱯᱟᱞᱚᱱᱟ ᱟᱞᱮ ᱥᱟᱱᱛᱟᱲ ᱠᱚᱜᱮ, ᱛᱚᱠᱷᱚᱱ ᱠᱚ ᱞᱟᱹᱭᱟ, ᱞᱟᱹᱭᱟᱠᱚ ᱛᱮᱦᱮᱧ ᱯᱮ ᱢᱟᱱᱟᱣ ᱮᱫᱟ, ᱢᱟᱱᱮ ᱟᱞᱮᱨᱮᱱ ᱵᱚᱸᱜᱟ ᱵᱩᱨᱩ ᱜᱮ ᱛᱚᱯᱮ ᱢᱟᱱᱟᱣᱮᱫ ᱠᱚᱣᱟ᱾ ᱱᱚᱣᱟ ᱯᱮ ᱢᱟᱱᱟᱣ ᱮᱫᱟ, ᱨᱩᱦᱱᱤ ᱯᱚᱨᱚᱵᱽ, ᱡᱟᱦᱟᱱ ᱯᱚᱨᱚᱵᱽ ᱛᱮ ᱚᱱᱠᱟ ᱞᱮᱠᱟᱱᱟᱜ ᱢᱮᱱᱟᱜᱼᱟ᱾ ᱛᱚ ᱛᱚᱠᱷᱚᱱ ᱠᱚ ᱞᱟᱹᱭᱟ ᱵᱟᱝ ᱵᱟᱝ, ᱟᱞᱮ ᱫᱚ ᱢᱩᱨᱛᱤ ᱯᱩᱡᱟᱹ ᱫᱚ ᱵᱟᱝ ᱠᱟᱱᱟᱞᱮ, ᱵᱟᱝ ᱠᱚ ᱢᱟᱱᱟᱣᱟ᱾ ᱟᱵᱚ ᱥᱟᱱᱛᱟᱲ ᱠᱚᱫᱚ ᱢᱟᱱᱮ ᱡᱮᱫ ᱦᱚᱲ ᱠᱟᱱᱟ ᱠᱚ ᱥᱮ, ᱡᱟᱦᱟᱸ ᱛᱤᱱᱟᱹᱜ ᱟᱠᱚᱣᱟᱜ ᱠᱚ ᱵᱩᱡᱽ ᱫᱟᱲᱮᱭᱟᱜ ᱠᱟᱱ ᱨᱮᱦᱚᱸ ᱵᱷᱩᱞ ᱦᱩᱭᱩᱜ ᱠᱟᱱᱟ, ᱠᱤᱱᱛᱩ ᱛᱚᱵᱩ ᱨᱮᱦᱚᱸ ᱠᱚ ᱞᱟᱹᱭᱟ ᱡᱮ ᱵᱟᱝ ᱵᱟᱝ, ᱵᱷᱩᱞ ᱫᱚ ᱵᱟᱝ ᱦᱩᱭᱩᱜ ᱠᱟᱱᱟ, ᱴᱷᱤᱠ ᱜᱮᱞᱮ ᱠᱚᱨᱟᱣ ᱮᱫᱟ ᱛᱟᱞᱮ ᱫᱚ᱾ ᱚᱠᱟᱨᱮ ᱵᱷᱩᱞᱮᱢ ᱧᱟᱢ ᱫᱟᱢ? ᱡᱚᱛᱚ ᱠᱤᱪᱷᱩ ᱴᱷᱤᱠ ᱜᱮᱭᱟ᱾ ᱟᱨ ᱫᱤᱠᱩ ᱪᱷᱟᱹᱛᱤᱠ ᱛᱚᱵᱩ ᱠᱚ ᱢᱮᱱ ᱫᱚᱦᱚ ᱢᱮᱛᱟ ᱵᱚᱱ ᱠᱟᱱᱟ ᱡᱮ ᱟᱯᱮ ᱜᱟᱞᱟᱛ ᱯᱮ ᱠᱚᱨᱟᱣ ᱮᱫᱟ᱾ ᱜᱟᱞᱟᱛ ᱢᱟᱱᱮ ᱟᱯᱮᱭᱟᱜ ᱫᱚ ᱵᱟᱝ ᱯᱮ ᱠᱚᱨᱟᱣ ᱮᱫᱟ, ᱟᱞᱮᱭᱟᱜ ᱯᱮ ᱠᱚᱨᱟᱣ ᱮᱫᱟ ᱯᱮ, ᱦᱮᱸ ᱥᱮ ᱵᱟᱝ? ᱛᱚᱵᱩ ᱨᱮᱦᱚᱸ ᱠᱤᱱᱛᱩ ᱵᱟᱵᱚᱱ ᱪᱮᱸᱜᱷᱟᱜ ᱠᱟᱱᱟ ᱟᱵᱚ ᱥᱟᱱᱛᱟᱲ ᱫᱚ᱾ ᱦᱚᱲ ᱠᱚ ᱞᱟᱹᱭ ᱟᱵᱚᱱ ᱠᱟᱱᱟ ᱟᱵᱚᱣᱟᱜ ᱫᱳᱥ, ᱠᱤᱱᱛᱩ ᱟᱵᱚ ᱫᱚ ᱵᱟᱵᱚᱱ ᱥᱤᱠᱟᱹᱨ ᱮᱫᱟ᱾ ᱟᱵᱚᱣᱟᱜ ᱯᱷᱚᱞᱴ ᱠᱚ ᱩᱫᱩᱜ ᱟᱵᱚᱱ ᱠᱟᱱᱟ, ᱟᱵᱚᱣᱟᱜ ᱠᱚᱢᱡᱳᱨᱤ ᱠᱚ ᱩᱫᱩᱜ ᱟᱵᱚᱱ ᱠᱟᱱᱟ, ᱠᱤᱱᱛᱩ ᱟᱵᱚ ᱫᱚ ᱵᱟᱵᱚᱱ ᱥᱤᱠᱟᱹᱨ ᱮᱫᱟ᱾ ᱛᱟᱦᱞᱮ ᱪᱮᱫ ᱞᱮᱠᱟᱱ ᱦᱟᱞᱟᱛ ᱨᱮ ᱢᱮᱱᱟᱜ ᱵᱚᱱᱟ? ᱛᱚ ᱱᱚᱰᱮ ᱵᱚᱱ ᱵᱩᱡᱽ ᱫᱟᱲᱮᱭᱟᱫᱟ ᱡᱮ ᱪᱮᱫ ᱞᱮᱠᱟ ᱠᱟᱛᱮ ᱟᱵᱚ ᱠᱚ ᱠᱟᱹᱵᱩᱭᱮᱫ ᱵᱚᱱᱟ, ᱪᱮᱫ ᱫᱟᱲᱮᱛᱮ? ᱚᱱᱟ ᱦᱚᱸ ᱵᱚᱸᱜᱟ ᱫᱟᱲᱮᱛᱮ᱾ ᱵᱚᱸᱜᱟ ᱜᱮ ᱡᱚᱛᱚ ᱠᱷᱚᱱ ᱤᱢᱯᱚᱨᱴᱮᱱᱴ ᱡᱤᱱᱤᱥ, ᱟᱹᱰᱤ ᱵᱷᱟᱭᱴᱟᱞ ᱯᱚᱭᱮᱱᱴ, ᱴᱷᱤᱠ ᱜᱮᱭᱟ? ᱚᱱᱟ ᱦᱩᱭᱩᱜ ᱠᱟᱱᱟ ᱠᱟᱛᱷᱟ᱾ ᱪᱚᱞᱚ᱾ ᱚᱠᱚᱭ ᱦᱮᱴᱮᱫᱚᱜᱼᱟᱭ ᱱᱤᱭᱟᱹ ᱡᱤᱱᱤᱥ ᱨᱮ, ᱩᱱᱤ ᱫᱚ ᱟᱡ ᱜᱮ ᱵᱚᱠᱟ ᱜᱮᱭᱟᱭ᱾ ᱛᱤᱦᱤᱧ ᱡᱟᱹᱛᱤ ᱟᱨ ᱫᱷᱚᱨᱚᱢ ᱵᱮᱯᱟᱨ ᱛᱮᱫᱚ ᱩᱱᱤ ᱫᱚ ᱵᱟᱭ ᱵᱟᱲᱟᱭᱟ ᱪᱮᱫ ᱜᱮ᱾ ᱥᱟᱹᱨᱤᱱᱟᱜ ᱠᱟᱛᱷᱟ, ᱤᱧ ᱫᱚ ᱤᱱᱟᱹᱜ ᱜᱟᱱ ᱦᱚᱭᱛᱳ ᱱᱚᱞᱮᱡᱽ ᱵᱟᱹᱱᱩᱜ ᱛᱤᱧᱟᱹ, ᱠᱤᱱᱛᱩ ᱤᱧᱟᱹᱜ ᱵᱤᱵᱮᱠ, ᱤᱧᱟᱹᱜ ᱢᱟᱱᱚᱵᱤᱠᱚᱛᱟ ᱡᱮᱴᱟ ᱢᱮᱱᱫᱟ, ᱤᱧ ᱫᱚ ᱚᱱᱟᱧ ᱞᱟᱹᱭ ᱥᱚᱫᱚᱨ ᱟᱯᱮ ᱠᱟᱱᱟ᱾ ᱛᱚ ᱥᱩᱛᱚᱨᱟᱝ ᱤᱧ ᱱᱤᱭᱟᱹ ᱡᱤᱱᱤᱥ ᱤᱧ ᱢᱮᱱᱟ, ᱠᱤᱱᱛᱩ ᱪᱮᱫᱟᱜ ᱵᱷᱟᱹᱭ ᱱᱤᱭᱟᱹ ᱵᱚᱱᱫᱚᱭ ᱛᱟᱵᱚᱱ ᱯᱮ? ᱛᱤᱱᱟᱹᱜ ᱫᱤᱱ ᱟᱵᱚ ᱱᱤᱭᱟᱹ ᱠᱷᱟᱹᱞᱤ ᱵᱤᱸᱫᱤ ᱱᱤᱥᱟᱹ ᱵᱚᱱ ᱵᱤᱸᱫᱟᱹᱭ ᱥᱮ ᱵᱟᱝ, ᱟᱵᱚ ᱵᱷᱤᱛᱨᱤ ᱨᱮ ᱛᱤᱥ ᱠᱷᱟᱡ ᱛᱤᱥ ᱦᱚᱸ ᱢᱤᱫ ᱡᱩᱴ ᱵᱟᱝ ᱦᱩᱭ ᱫᱟᱲᱮ ᱛᱟᱵᱚᱱᱟ, ᱛᱤᱥ ᱠᱷᱚᱡ ᱛᱤᱥ ᱦᱚᱸ ᱵᱟᱝ᱾ ᱡᱟᱹᱛᱤ ᱱᱤᱭᱮ ᱢᱮᱱ ᱠᱮᱫᱟ, ᱛᱚ ᱟᱹᱰᱤ ᱜᱟᱱ ᱦᱚᱲ ᱜᱮᱯᱮ ᱢᱮᱱᱟ ᱡᱮ ᱡᱟᱹᱛᱤ, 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 ᱡᱟᱹᱛᱤ᱾ ᱛᱚ ᱱᱚᱝᱠᱟ ᱜᱮ ᱡᱤᱥᱩ ᱢᱮᱛᱟᱢ ᱠᱟᱱ ᱤᱭᱩᱴᱩᱵᱽ ᱪᱮᱱᱮᱞ, ᱩᱱᱠᱤᱱ ᱠᱚᱴᱷᱮᱱ ᱦᱚᱸ ᱟᱹᱰᱤ ᱟᱹᱰᱤ ᱜᱟᱱ ᱠᱩᱠᱞᱤ ᱛᱟᱦᱮᱸ ᱠᱟᱱᱟ, ᱠᱩᱠᱞᱤ ᱦᱚᱸ ᱚᱱᱠᱟ ᱞᱮᱠᱟ ᱵᱟᱝᱠᱤᱱ ᱮᱢ ᱫᱟᱲᱮ ᱠᱟᱣᱫᱟ ᱡᱚᱛᱚ ᱨᱮᱱᱟᱜ ᱠᱩᱠᱞᱤ ᱨᱮᱱᱟᱜ ᱮᱱᱥᱟᱨ᱾ ᱛᱚ ᱟᱵᱮᱱ ᱴᱷᱮᱱ ᱦᱚᱸ ᱱᱚᱣᱟ ᱠᱩᱠᱞᱤ ᱛᱟᱦᱮᱸ ᱠᱟᱱᱟ, ᱡᱟᱹᱛᱤ, ᱦᱮᱸ ᱥᱮ ᱵᱟᱝ? ᱡᱟᱹᱛᱤ ᱫᱚ ᱚᱠᱚᱭ ᱚᱠᱚᱭ ᱡᱟᱹᱛᱤ ᱢᱮᱱᱟᱜ ᱠᱚᱣᱟ? ᱟᱨ ᱥᱟᱱᱛᱟᱲ ᱡᱟᱹᱛᱤ ᱟᱨ ᱱᱩᱠᱩ ᱡᱟᱦᱟᱸᱭ ᱠᱚᱧ ᱢᱮᱱᱮᱫ ᱮᱱᱟᱱ ᱠᱷᱚᱱ, ᱤᱥᱞᱟᱢ, ᱦᱤᱱᱫᱩ, ᱡᱮᱱ, ᱵᱩᱫᱷ, ᱥᱤᱠᱷ, ᱤᱥᱟᱹᱭ, ᱩᱱᱠᱩ ᱡᱟᱦᱟᱸ ᱛᱤᱱᱟᱹᱜ ᱡᱟᱹᱛᱤ ᱢᱮᱱᱟᱜ ᱠᱚᱣᱟ, ᱩᱱᱠᱩᱣᱟᱜ ᱡᱟᱹᱛᱤ ᱟᱨ ᱟᱵᱚ ᱥᱟᱱᱛᱟᱲ ᱡᱟᱹᱛᱤ ᱵᱚᱱ ᱮᱠᱤ ᱜᱮᱭᱟ, ᱢᱤᱫ ᱜᱮᱭᱟ ᱵᱚᱱ᱾ ᱛᱟᱦᱚᱞᱮ ᱥᱟᱱᱟᱢ ᱦᱚᱲ ᱵᱚᱱ ᱠᱞᱤᱭᱟᱨ ᱫᱟᱲᱮᱭᱟᱜᱼᱟ ᱡᱮ ᱪᱮᱫ ᱠᱷᱟᱹᱛᱤᱨ ᱱᱚᱣᱟ ᱵᱷᱮᱫᱽᱵᱷᱟᱵᱽ ᱦᱤᱡᱩᱜ ᱠᱟᱱᱟ ᱱᱤᱛᱚᱜ᱾ ᱴᱷᱤᱠ ᱜᱮᱭᱟ, ᱟᱵᱮᱱ ᱴᱷᱮᱱ ᱱᱚᱣᱟ ᱠᱩᱠᱞᱤ ᱛᱟᱦᱮᱱ ᱠᱟᱱᱟ, ᱟᱹᱰᱤ ᱵᱷᱟᱭᱴᱟᱞ ᱠᱩᱠᱞᱤ᱾ ᱴᱷᱤᱠ ᱜᱮᱭᱟ, ᱪᱚᱞᱚ᱾ ᱟᱨ ᱟᱯᱮ ᱯᱮ ᱵᱟᱰᱟᱭ ᱜᱮᱭᱟ ᱪᱮᱫᱠᱟ ᱮᱴᱟᱜ ᱡᱟᱹᱛ ᱨᱮᱱ ᱦᱚᱲ ᱠᱟᱛᱮ, ᱟᱯᱮ ᱥᱟᱹᱨᱤᱱᱟᱜ ᱠᱟᱛᱷᱟᱧ ᱞᱟᱹᱭ ᱯᱮᱭᱟ ᱵᱟᱝ, ᱟᱵᱚ ᱡᱮ ᱦᱚᱸᱜᱼᱚᱭ ᱜᱟᱞᱟᱛ ᱯᱷᱮᱢᱤ ᱢᱮᱱᱟᱜ ᱛᱟᱵᱚᱱᱟ, ᱟᱵᱚ ᱤᱝᱨᱮᱡᱽ ᱠᱚ ᱥᱟᱥᱚᱱ ᱟᱠᱟᱫ ᱵᱚᱱᱟ ᱵᱟᱝ, ᱚᱱᱟ ᱜᱟᱞᱟᱛ ᱯᱷᱮᱢᱤ ᱨᱮᱫᱚ ᱟᱞᱚᱯᱮ ᱛᱟᱦᱮᱱᱟ᱾ ᱱᱚᱰᱮᱱ ᱠᱚ ᱡᱮ ᱯᱩᱨᱳᱦᱤᱛ, ᱱᱩᱠᱩ ᱯᱚᱱᱰᱤᱛ ᱴᱩᱭᱞᱟᱹ ᱣᱟᱞᱟ, ᱩᱱᱠᱩ ᱪᱮᱫᱟᱜ ᱟᱵᱚ ᱠᱚ ᱥᱟᱥᱚᱱ ᱟᱠᱟᱫ ᱵᱚᱱᱟ? ᱛᱚ ᱵᱟᱢᱩᱱ ᱴᱩᱭᱞᱟᱹᱢ ᱢᱮᱛᱟ ᱠᱚ ᱠᱟᱱᱟ, ᱦᱮᱸᱥᱮ? ᱛᱚ ᱱᱚᱣᱟ ᱟᱢ ᱨᱤᱥᱟᱨᱪ ᱞᱟᱹᱠᱛᱤ ᱠᱟᱱ ᱛᱟᱢᱟ ᱡᱮ ᱵᱟᱢᱩᱱ ᱴᱩᱭᱞᱟᱹ ᱫᱚ ᱛᱤᱱᱟᱹᱜ ᱠᱷᱟᱛᱟᱨᱱᱟᱠ ᱦᱚᱲ ᱠᱟᱱᱟ ᱠᱚ, ᱦᱮᱸ ᱥᱮ ᱵᱟᱝ? ᱵᱟᱢᱩᱱ ᱴᱩᱭᱞᱟᱹ ᱩᱱᱠᱩ ᱫᱚᱠᱚ ᱢᱮᱱᱟ ᱡᱮ ᱥᱤᱱᱫᱷᱩ ᱥᱚᱵᱷᱚᱛᱟ ᱛᱟᱦᱮᱸ ᱠᱟᱱᱟ᱾ ᱢᱟᱱᱮ ᱥᱤᱱᱫᱷᱩ ᱥᱚᱵᱷᱚᱛᱟ ᱢᱟᱱᱮ ᱟᱹᱰᱤ ᱯᱟᱹᱦᱤᱞ ᱨᱮᱜᱮ ᱛᱟᱦᱮᱸ ᱠᱟᱱᱟ, ᱚᱱᱟ ᱦᱚᱸ ᱯᱟᱹᱦᱤᱞ ᱧᱚᱜ ᱨᱮᱜᱮ᱾ ᱛᱚ ᱯᱟᱹᱦᱤᱞ ᱧᱚᱜ ᱠᱷᱚᱱᱟᱜ ᱜᱮ ᱱᱤᱛᱚᱜ ᱚᱱᱟ ᱟᱯᱰᱮᱴ ᱠᱟᱛᱮ ᱱᱤᱛᱚᱜ ᱚᱱᱟ ᱥᱤᱱᱫᱷᱩ ᱥᱚᱵᱷᱚᱛᱟ ᱜᱮ ᱱᱤᱛᱚᱜ ᱦᱤᱱᱫᱩ ᱥᱚᱵᱷᱚᱛᱟ ᱨᱮ ᱵᱮᱱᱟᱣ ᱠᱟᱱᱟ, ᱴᱷᱤᱠ ᱜᱮᱭᱟ᱾ ᱛᱚ ᱢᱟᱱᱮ ᱥᱤᱱᱫᱷᱩ ᱠᱷᱚᱱᱟᱜ ᱜᱮ ᱦᱤᱱᱫᱩ, ᱴᱷᱤᱠ ᱜᱮᱭᱟ᱾ ᱛᱚ ᱚᱱᱟ ᱥᱤᱱᱫᱷᱩ ᱡᱟᱦᱟᱸᱭ ᱦᱤᱱᱫᱩ ᱠᱟᱱᱟ ᱠᱚ, ᱩᱱᱠᱩ ᱛᱤᱱᱟᱹᱜ ᱠᱚ ᱠᱷᱟᱛᱟᱨᱱᱟᱠᱟ, ᱱᱚᱣᱟ ᱟᱵᱚ ᱡᱩᱫᱤ ᱵᱚᱱ ᱵᱟᱲᱟᱭ ᱥᱟᱱᱟ ᱵᱚᱱᱟ, ᱩᱱᱠᱩᱣᱟᱜ ᱵᱚᱸᱜᱟ ᱵᱩᱨᱩ ᱠᱟᱹᱢᱤ ᱠᱟᱹᱥᱱᱤ ᱵᱚᱱ ᱧᱮᱞ ᱢᱟ, ᱡᱟᱦᱟᱸ ᱵᱚᱸᱜᱟ ᱵᱩᱨᱩ ᱡᱟᱦᱟᱸ ᱢᱮᱱᱟᱜ ᱛᱟᱵᱚᱱ, ᱢᱟᱨᱟᱝ ᱵᱚᱸᱜᱟ ᱵᱩᱨᱩ ᱫᱩᱨᱜᱟᱹ ᱯᱩᱡᱟᱹ, ᱚᱱᱟ ᱦᱚᱸᱧ ᱞᱟᱹᱭ ᱟᱵᱚᱱ ᱠᱟᱱᱟ ᱠᱞᱤᱭᱟᱨ ᱵᱷᱟᱵᱛᱮ᱾ ᱚᱱᱟᱨᱮ ᱟᱵᱚ ᱠᱩᱠᱞᱤ ᱵᱚᱱ ᱫᱚᱦᱚᱭ ᱢᱟ, ᱡᱚᱛᱚ ᱠᱤᱪᱷᱩ ᱮᱸᱰᱮᱠᱷᱟᱱ ᱜᱮᱵᱚᱱ ᱵᱩᱡᱽ ᱫᱟᱲᱮᱭᱟᱜᱼᱟ ᱡᱮ ᱛᱤᱱᱟᱹᱜ ᱠᱚ ᱠᱷᱟᱛᱟᱨᱱᱟᱠ, ᱴᱷᱤᱠ ᱜᱮᱭᱟ᱾ ᱛᱚ ᱱᱚᱣᱟ ᱜᱤᱧ ᱢᱮᱱ ᱛᱟᱵᱚᱱᱟ, ᱡᱮ ᱵᱮᱥᱤ ᱠᱤᱪᱷᱩ ᱫᱚ ᱵᱟᱹᱧ ᱢᱮᱱᱮᱫ ᱛᱟᱵᱚᱱᱟ, ᱦᱟᱞᱠᱟ ᱦᱟᱞᱠᱟ ᱜᱤᱧ ᱢᱮᱱᱮᱫ ᱛᱟᱵᱚᱱᱟ, ᱴᱷᱤᱠ ᱜᱮᱭᱟ᱾ ᱠᱞᱤᱭᱟᱨ ᱵᱷᱟᱵ ᱛᱮᱫᱚ ᱵᱟᱹᱧ ᱢᱮᱱᱮᱫ ᱛᱟᱵᱚᱱᱟ᱾ ᱥᱟᱱᱟᱢ ᱦᱚᱲ ᱡᱚᱠᱷᱚᱱ ᱜᱚᱲᱚ ᱠᱚ ᱮᱢᱚᱜᱼᱟ, ᱥᱟᱱᱟᱢ ᱦᱚᱲ ᱡᱚᱠᱷᱚᱱ ᱟᱣᱟᱡᱽ ᱠᱚ ᱩᱴᱷᱟᱹᱣ ᱛᱟᱵᱚᱱᱟ, ᱛᱚᱠᱷᱚᱱ ᱤᱧ ᱦᱚᱸ ᱥᱟᱱᱟᱢ ᱠᱤᱪᱷᱩ ᱞᱟᱹᱭ ᱨᱮᱱᱟᱜ ᱤᱧ ᱠᱩᱨᱩᱢᱩᱴᱩᱭ ᱛᱟᱵᱚᱱᱟ, ᱡᱚᱛᱚᱴᱟ ᱤᱧ ᱦᱚᱸᱧ ᱵᱟᱲᱟᱭᱟ᱾ ᱟᱨ ᱟᱯᱮ ᱦᱚᱸ ᱯᱟᱸᱡᱟᱭ ᱛᱟᱵᱚᱱ ᱯᱮ, ᱤᱧ ᱫᱚ ᱩᱱᱟᱹᱜ ᱠᱤᱪᱷᱩ ᱦᱚᱸ ᱵᱟᱹᱧ ᱵᱟᱲᱟᱭᱟ, ᱤᱧ ᱦᱚᱸᱧ ᱢᱮᱛᱟᱵᱮᱱ ᱠᱟᱱ ᱛᱟᱵᱚᱱᱟ, ᱴᱷᱤᱠ ᱜᱮᱭᱟ᱾ ᱴᱷᱤᱠ ᱜᱮᱭᱟ, ᱪᱚᱞᱚ᱾ ᱟᱵᱚ ᱠᱚ ᱴᱚᱨᱪᱟᱨ ᱠᱟᱜ ᱵᱚᱱᱟ, ᱤᱧ ᱵᱟᱰᱟᱭᱟ, ᱟᱵᱚ ᱠᱚ ᱴᱚᱨᱪᱟᱨ ᱠᱟᱜ ᱵᱚᱱᱟ, ᱠᱤᱱᱛᱩ ᱴᱚᱨᱪᱟᱨ ᱵᱷᱤᱛᱨᱤ ᱨᱮᱦᱚᱸ ᱡᱮᱴᱟ ᱥᱩᱫᱷᱩ ᱤᱭᱟᱹ ᱠᱷᱚᱡ ᱠᱚ, ᱵᱷᱤᱛᱨᱤ ᱠᱷᱚᱡ ᱠᱚ ᱡᱷᱚᱲ ᱠᱟᱜ ᱵᱚᱱᱟ, ᱩᱱᱠᱩ ᱫᱚᱠᱚ ᱯᱩᱨᱳᱦᱤᱛ ᱠᱟᱱᱟ᱾ ᱱᱩᱠᱩ ᱫᱚ ᱵᱟᱝ᱾ ᱟᱨ ᱟᱵᱚ ᱵᱷᱤᱛᱨᱤ ᱨᱤᱧ ᱢᱮᱱᱟ, ᱟᱞᱮ ᱵᱟᱝᱜᱟᱞ ᱥᱮᱫ ᱨᱮ ᱧᱮᱞᱚᱜ, ᱫᱮᱵᱤ ᱯᱩᱡᱟᱹ ᱠᱤᱱᱛᱩ ᱥᱮᱭ ᱟᱨᱟᱢ, ᱠᱤᱱᱛᱩ ᱟᱯᱮ ᱯᱮ ᱵᱟᱰᱟᱭ ᱜᱮᱭᱟ ᱛᱚ ᱢᱚᱦᱤᱥᱟᱥᱩᱨ ᱚᱠᱚᱭᱮ ᱛᱟᱦᱮᱸ ᱠᱟᱱᱟ? ᱛᱤᱦᱤᱧ ᱟᱵᱚ ᱢᱚᱦᱤᱥᱟᱥᱩᱨᱟᱜ ᱚᱸᱰᱮ ᱪᱟᱞᱟᱣ ᱠᱟᱛᱮ, ᱫᱮᱵᱤ ᱛᱷᱟᱱ ᱨᱮ ᱪᱟᱞᱟᱣ ᱠᱟᱛᱮ ᱥᱮᱭ ᱵᱚᱱ ᱤᱱᱡᱚᱭᱮᱜᱼᱟ, ᱤᱱᱡᱚᱭ ᱵᱚᱱ᱾ ᱟᱵᱚᱨᱮᱱ ᱡᱮᱴᱟ ᱨᱟᱡᱟᱭ ᱛᱟᱦᱮᱸ ᱠᱟᱱᱟ ᱢᱚᱦᱤᱥᱟᱥᱩᱨ, ᱩᱱᱤ ᱛᱤᱦᱤᱧ ᱜᱚᱡ ᱫᱤᱵᱚᱥ ᱨᱮ ᱩᱱᱠᱩ ᱠᱷᱩᱥᱤᱭᱟ ᱠᱚ ᱢᱟᱱᱟᱣᱮᱜᱼᱟ ᱠᱚ, ᱟᱨ ᱚᱱᱟ ᱡᱟᱭᱜᱟ ᱨᱮ ᱟᱨ ᱟᱵᱚ ᱠᱷᱩᱥᱤ, ᱢᱟᱱᱮ ᱩᱱᱠᱩ, ᱟᱵᱚ ᱚᱸᱰᱮ ᱩᱱᱠᱩᱣᱟᱜ ᱠᱷᱩᱥᱤ ᱨᱮᱵᱚᱱ ᱥᱟᱢᱤᱞᱚᱜ ᱠᱟᱱᱟ, ᱡᱩᱫᱤᱭᱳ ᱟᱵᱚᱨᱮᱱ ᱚᱸᱰᱮ ᱦᱚᱲ ᱠᱚ ᱜᱚᱡ ᱟᱠᱟᱫᱮᱭᱟ᱾ ᱠᱤᱱᱛᱩ ᱱᱤᱭᱟᱹ ᱡᱤᱱᱤᱥ ᱫᱚ ᱚᱠᱚᱭ ᱢᱮᱱᱟ? ᱠᱷᱟᱹᱞᱤ ᱟᱯᱮ ᱫᱚ ᱠᱷᱟᱹᱞᱤ ᱩᱱᱠᱩ ᱛᱷᱚᱲᱟ ᱜᱟᱱ ᱵᱩᱡᱷᱟᱹᱣ ᱛᱟᱵᱚᱱ ᱯᱮ᱾ ᱛᱚ ᱯᱟᱜᱽᱞᱤ ᱠᱩᱲᱤ ᱟᱹᱰᱤ ᱢᱚᱡᱽ ᱠᱟᱛᱷᱟᱭ ᱢᱮᱱ ᱠᱟᱫᱟ, ᱟᱹᱰᱤ ᱵᱷᱟᱭᱴᱟᱞ ᱯᱚᱭᱮᱱᱴ, ᱡᱟᱦᱟᱸ ᱟᱵᱚ ᱡᱟᱦᱟᱸ ᱠᱷᱟᱹᱛᱤᱨ ᱵᱚᱱ ᱠᱟᱵᱽᱡᱟᱣ ᱠᱟᱱᱟ ᱱᱤᱛᱚᱜ, ᱚᱱᱟ ᱯᱚᱭᱮᱱᱴ ᱮ ᱥᱟᱵ ᱨᱟᱠᱟᱵ ᱟᱠᱟᱫᱟ᱾ ᱡᱟᱦᱟᱸ ᱠᱷᱟᱹᱛᱤᱨ ᱱᱤᱛᱚᱜ ᱵᱚᱱ ᱦᱟᱞᱮ ᱰᱟᱞᱮᱜ ᱠᱟᱱᱟ, ᱚᱠᱚᱭ ᱦᱚᱸ ᱵᱟᱝ ᱵᱚᱱ ᱡᱩᱢᱤᱫ ᱫᱟᱲᱮᱭᱟᱜ ᱠᱟᱱᱟ᱾ ᱛᱚ ᱚᱱᱠᱟ ᱞᱮᱠᱟᱱᱟᱜ ᱵᱷᱟᱭᱴᱟᱞ ᱯᱚᱭᱮᱱᱴ ᱮ ᱞᱟᱹᱭ ᱠᱟᱫᱟ, ᱴᱷᱤᱠ ᱜᱮᱭᱟ᱾ ᱛᱚ ᱡᱷᱚᱛᱚ ᱠᱷᱚᱱᱟᱜ ᱵᱷᱟᱭᱴᱟᱞ ᱯᱚᱭᱮᱱᱴ ᱜᱮ ᱦᱩᱭᱩᱜ ᱠᱟᱱᱟ ᱡᱟᱦᱟᱸ ᱫᱩᱨᱜᱟᱹ ᱯᱩᱡᱟᱹ ᱟᱵᱚ ᱢᱮᱫ ᱥᱟᱢᱟᱝ ᱨᱮ ᱦᱩᱭᱩᱜ ᱠᱟᱱᱟ, ᱠᱤᱱᱛᱩ ᱟᱵᱚ ᱢᱮᱫ ᱫᱷᱟᱸᱫᱟ ᱠᱟᱛᱮ ᱢᱮᱱᱟᱜ ᱵᱚᱱᱟ, ᱫᱷᱟᱸᱫᱟ ᱠᱟᱛᱮ ᱠᱚ ᱫᱚᱦᱚ ᱟᱠᱟᱫ ᱵᱚᱱᱟ᱾ ᱪᱷᱳ ᱮᱱᱮᱡ, ᱦᱟᱱᱟ ᱮᱱᱮᱡ, ᱱᱟᱣᱟ ᱮᱱᱮᱡ, ᱦᱚᱨᱤᱱᱟᱢ, ᱤᱭᱟᱹᱱᱟᱢ, ᱜᱚᱴᱟ ᱵᱚᱱ ᱪᱟᱞᱟᱜ ᱠᱟᱱᱟ, ᱯᱟᱯ ᱯᱩᱱᱱᱚᱜᱼᱟ, ᱱᱚᱣᱟ ᱠᱚ ᱧᱮᱞ ᱢᱮ, ᱦᱟᱱᱟ ᱠᱚ ᱧᱮᱞ ᱢᱮ, ᱠᱤᱱᱛᱩ ᱟᱵᱚᱣᱟᱜ ᱢᱮᱫ ᱫᱚ ᱫᱷᱟᱸᱫᱟᱣ ᱟᱠᱟᱫ ᱛᱟᱵᱚᱱᱟ᱾ ᱚᱱᱮ ᱡᱮ ᱤᱱᱴᱟᱨᱮᱥᱴ ᱵᱚᱱ ᱧᱟᱢᱮᱫ, ᱠᱤᱱᱛᱩ ᱟᱵᱚᱣᱟᱜ ᱡᱟᱦᱟᱸ ᱜᱟᱹᱦᱤᱨ ᱡᱟᱦᱟᱸ ᱠᱷᱚᱛᱚ ᱛᱟᱵᱚᱱ, ᱠᱷᱚᱛ ᱡᱟᱦᱟᱸ ᱟᱜᱷᱟᱛ ᱟᱠᱟᱫ ᱵᱚᱱᱟ ᱠᱚ, ᱜᱷᱟ ᱟᱠᱟᱫ ᱵᱚᱱᱟ ᱠᱚ, ᱚᱱᱟ ᱫᱚ ᱵᱟᱝᱵᱚᱱ ᱧᱮᱞ ᱧᱟᱢ ᱮᱫᱟ, ᱚᱱᱟ ᱨᱮᱜᱮ ᱵᱚᱱ ᱢᱟᱛᱟᱜ ᱠᱟᱱᱟ᱾ ᱛᱚ ᱱᱚᱣᱟ ᱫᱚ ᱟᱹᱰᱤ ᱵᱷᱟᱭᱴᱟᱞ ᱯᱚᱭᱮᱱᱴ ᱮ ᱞᱟᱹᱭ ᱠᱟᱫᱟ, ᱡᱟᱦᱟᱸ ᱫᱩᱨᱜᱟᱹ ᱯᱩᱡᱟᱹ, ᱡᱟᱦᱟᱸ ᱟᱵᱚᱨᱮᱱ ᱢᱚᱦᱤᱥᱟᱥᱩᱨ ᱠᱚ ᱢᱮᱛᱟᱭ ᱠᱟᱱᱟ, ᱩᱱᱤ ᱠᱚ ᱠᱷᱮᱪᱟᱣ ᱠᱟᱫᱟ, ᱦᱮᱸ ᱥᱮ᱾ ᱛᱚ ᱩᱱᱤ ᱫᱚ ᱟᱵᱚᱨᱮᱱ ᱨᱟᱡᱟᱭ ᱛᱟᱦᱮᱸ ᱠᱟᱱᱟ᱾ ᱛᱚ ᱱᱚᱣᱟ ᱟᱹᱰᱤ ᱜᱟᱱ ᱦᱚᱲ ᱜᱮᱵᱚᱱ ᱵᱟᱲᱟᱭᱟ, ᱯᱟᱜᱽᱞᱤ ᱠᱩᱲᱤ ᱡᱚᱠᱷᱚᱱ ᱢᱮᱱ ᱟᱠᱟᱫ ᱛᱟᱵᱚᱱᱟ, ᱛᱚ ᱚᱱᱠᱟ ᱞᱮᱠᱟᱜᱮ ᱟᱭᱢᱟ ᱦᱚᱲ ᱜᱮᱵᱚᱱ ᱵᱟᱲᱟᱭᱟ, ᱠᱤᱱᱛᱩ ᱱᱚᱣᱟ ᱨᱮᱱᱟᱜ ᱵᱟᱲᱟᱭ ᱨᱮᱱᱟᱜ ᱫᱚ ᱵᱟᱵᱚᱱ ᱠᱩᱨᱩᱢᱩᱴᱩ ᱟᱠᱟᱫᱟ᱾ ᱛᱚ ᱩᱱᱤ ᱫᱚ ᱟᱹᱰᱤ ᱫᱟᱲᱮᱭᱟᱱ ᱦᱚᱲᱮ ᱛᱟᱦᱮᱸ ᱠᱟᱱᱟ, ᱟᱹᱰᱤ ᱵᱩᱫᱽᱫᱷᱤᱡᱤᱵᱤ ᱦᱚᱲᱮ ᱛᱟᱦᱮᱸ ᱠᱟᱱᱟ, ᱦᱮᱸ ᱥᱮ ᱵᱟᱝ? ᱛᱚ ᱱᱚᱣᱟ ᱨᱮ ᱤᱧᱟᱹᱜ ᱠᱩᱠᱞᱤ ᱦᱚᱸ ᱛᱟᱦᱮᱱ ᱠᱟᱱᱟ, ᱡᱟᱦᱟᱸᱭ ᱢᱚᱦᱤᱥᱟᱥᱩᱨ ᱠᱚ ᱢᱮᱛᱟᱭ ᱠᱟᱱᱟ, ᱩᱱᱤᱜᱮ ᱠᱤ ᱨᱟᱵᱚᱱ ᱠᱚ ᱢᱮᱛᱟᱭ ᱠᱟᱱᱟ, ᱡᱟᱦᱟᱸ 10ᱴᱤ ᱵᱚᱦᱚᱜ ᱠᱚ ᱵᱮᱱᱟᱣᱮ ᱠᱟᱱᱟ? ᱛᱚ 10ᱴᱤ ᱵᱚᱦᱚᱜ ᱠᱚ ᱵᱮᱱᱟᱣ ᱠᱟᱱᱟ, ᱠᱟᱨᱚᱱ ᱫᱚ ᱦᱩᱭᱩᱜ ᱠᱟᱱᱟ, ᱤᱧ ᱫᱚ ᱱᱚᱣᱟᱧ ᱵᱟᱲᱟᱭ ᱠᱟᱫᱟ ᱡᱮ ᱟᱵᱚᱨᱮᱱ ᱡᱟᱦᱟᱸᱭ ᱨᱟᱡᱟᱭ ᱛᱟᱦᱮᱸ ᱠᱟᱱᱟ, ᱢᱮᱱᱟ ᱠᱚ ᱡᱮ ᱟᱵᱚ ᱫᱚ ᱠᱤᱥᱠᱩ ᱨᱟᱯᱟᱡᱽ ᱢᱟᱱᱰᱤ ᱠᱤᱥᱟᱹᱬ ᱥᱚᱨᱮᱱ ᱥᱤᱯᱟᱹᱦᱤ, ᱚᱸᱰᱮ ᱠᱤᱥᱠᱩ ᱠᱚ ᱡᱟᱦᱟᱸᱭ ᱠᱚ ᱨᱟᱯᱟᱡᱽ ᱠᱚ ᱛᱟᱦᱮᱸ ᱠᱟᱱᱟ, ᱩᱱᱤ ᱠᱤᱥᱠᱩ ᱨᱟᱯᱟᱡᱽ ᱜᱮ ᱨᱟᱡᱟᱭ ᱛᱟᱦᱮᱸ ᱠᱟᱱᱟ, ᱦᱮᱸ ᱥᱮ ᱵᱟᱝ? ᱛᱚ ᱩᱱᱤ ᱠᱤᱥᱠᱩ ᱨᱟᱯᱟᱡᱟᱜ ᱚᱱᱠᱟᱱᱟᱜ ᱵᱩᱫᱽᱫᱷᱤ ᱛᱟᱦᱮᱸ ᱠᱟᱱᱟ, ᱦᱮᱸ ᱥᱮ ᱵᱟᱝ, ᱡᱮ ᱡᱟᱦᱟᱸᱭ ᱦᱚᱲᱟᱜ ᱦᱟᱛᱟᱝ ᱨᱮ ᱢᱤᱫᱴᱮᱱ ᱵᱩᱫᱽᱫᱷᱤ ᱛᱟᱦᱮᱱᱟ, ᱩᱱᱤᱭᱟᱜ ᱵᱚᱦᱚᱜ ᱨᱮᱫᱚ 10ᱴᱤ ᱵᱩᱫᱽᱫᱷᱤ ᱩᱱᱤᱭᱟᱜ ᱵᱚᱦᱚᱜ ᱨᱮᱜᱮ ᱛᱟᱦᱮᱱᱟ᱾ ᱚᱱᱟ ᱢᱤᱫᱴᱮᱱ ᱵᱩᱫᱽᱫᱷᱤ ᱜᱮ ᱩᱱᱤᱭᱟᱜ ᱫᱚ ᱛᱟᱦᱮᱱᱟ, ᱡᱟᱦᱟᱸᱭ ᱥᱟᱫᱷᱟᱨᱚᱱ ᱦᱚᱲᱟᱜ ᱫᱚ᱾ ᱠᱤᱱᱛᱩ ᱩᱱᱤᱭᱟᱜ ᱵᱩᱫᱽᱫᱷᱤ ᱨᱮᱜᱮ 10ᱴᱤ ᱵᱩᱫᱽᱫᱷᱤ ᱢᱮᱱᱟᱜᱼᱟ᱾ ᱚᱱᱟ ᱵᱩᱫᱽᱫᱷᱤ ᱨᱮ ᱢᱤᱫᱴᱮᱱ ᱡᱟᱦᱟᱱᱟᱜ ᱡᱤᱱᱤᱥ ᱠᱚᱨᱟᱣ ᱥᱟᱱᱟᱭᱮᱫ ᱢᱮ, ᱚᱱᱟ ᱨᱮᱜᱮ ᱩᱱᱤ ᱦᱟᱱᱟ ᱵᱚᱦᱩ ᱥᱤᱥᱴᱮᱢ ᱥᱮᱫ ᱛᱮ ᱚᱱᱟᱜᱮ ᱠᱚᱨᱟᱣ, ᱢᱤᱫᱴᱮᱱ ᱡᱤᱱᱤᱥ ᱜᱮ ᱠᱚᱨᱟᱣᱟᱭ, ᱠᱤᱱᱛᱩ ᱟᱞᱟᱜᱽ ᱟᱞᱟᱜᱽ ᱥᱤᱥᱴᱮᱢ ᱥᱮᱫ ᱛᱮ ᱠᱚᱨᱟᱣᱟᱭ, ᱠᱤᱱᱛᱩ ᱟᱢ ᱫᱚ ᱢᱤᱫᱴᱮᱱ ᱛᱟᱹᱨᱤᱠᱟ ᱜᱮᱢ ᱵᱟᱲᱟᱭᱟ᱾ ᱛᱚ ᱚᱱᱮ ᱚᱱᱠᱟ ᱞᱮᱠᱟ ᱵᱩᱫᱽᱫᱷᱤ ᱛᱟᱦᱮᱸ ᱠᱟᱱ ᱛᱟᱭᱟ᱾ ᱛᱟᱦᱚᱞᱮ ᱛᱤᱱᱟᱹᱜ ᱦᱟᱛᱟᱝᱟᱱ ᱦᱚᱲ ᱛᱟᱦᱮᱸ ᱠᱟᱱᱟ, ᱟᱹᱰᱤ ᱵᱩᱫᱽᱫᱷᱤᱡᱤᱵᱤ ᱦᱚᱲ ᱛᱟᱦᱮᱸ ᱠᱟᱱ ᱛᱟᱵᱚᱱᱟ, ᱦᱮᱸ ᱥᱮ ᱵᱟᱝ? ᱛᱚ ᱩᱱᱤ ᱠᱚ ᱠᱟᱵᱽᱡᱟᱣ ᱠᱟᱫᱮᱭᱟ᱾ ᱟᱨ ᱩᱱ ᱚᱠᱛᱚ ᱜᱮ ᱟᱵᱚᱣᱟᱜ ᱥᱚᱨᱦᱟᱭ ᱦᱚᱸ ᱦᱩᱭᱩᱜᱼᱟ, ᱫᱟᱸᱥᱟᱭ ᱠᱚ ᱦᱩᱭᱩᱜᱼᱟ, ᱫᱟᱸᱥᱟᱭ ᱠᱚ ᱮᱱᱮᱡᱟ᱾ ᱛᱚ ᱚᱸᱰᱮ ᱵᱚᱱ ᱵᱩᱡᱽ ᱫᱟᱲᱮᱭᱟᱜ ᱠᱟᱱᱟ ᱟᱵᱚ ᱫᱚ ᱥᱩᱠ ᱫᱟᱸᱥᱟᱭ ᱫᱚ ᱵᱟᱝ ᱠᱟᱱ ᱛᱟᱵᱚᱱᱟ, ᱫᱩᱠ ᱨᱮᱱᱟᱜ ᱫᱟᱸᱥᱟᱭ ᱠᱟᱱ ᱛᱟᱵᱚᱱᱟ, ᱡᱟᱦᱟᱸ ᱛᱤᱱᱟᱹᱜ ᱫᱟᱸᱥᱟᱭ ᱠᱚ ᱮᱱᱮᱡ᱾ ᱛᱚ ᱥᱟᱹᱨᱤ ᱱᱟᱜᱟᱢ ᱵᱟᱲᱟᱭ ᱠᱚᱨᱛᱮ ᱜᱮᱞᱮ ᱮᱠᱢᱟᱛᱨᱚ ᱵᱟᱦᱟ ᱜᱟᱲ ᱨᱮᱜᱮ ᱵᱚᱱ ᱵᱟᱲᱟᱭ ᱫᱟᱲᱮᱭᱟᱜᱼᱟ, ᱡᱟᱦᱟᱸ ᱨᱮ ᱟᱵᱚᱨᱮᱱ ᱢᱟᱨᱟᱝ ᱱᱟᱭᱠᱮ ᱵᱟᱵᱟ ᱢᱮᱱᱟᱭᱟ᱾ ᱛᱚ ᱩᱱᱤ ᱮᱠᱫᱚᱢ ᱥᱟᱹᱨᱤ ᱥᱚᱴᱷᱤᱠ ᱵᱷᱟᱵᱽᱛᱮ ᱥᱟᱱᱟᱢ ᱠᱤᱪᱷᱩ ᱞᱟᱹᱭ ᱥᱚᱫᱚᱨ ᱫᱟᱲᱮᱭᱟᱜ ᱵᱚᱱᱟ᱾ ᱠᱤᱱᱛᱩ ᱤᱧ ᱫᱚ ᱠᱟᱹᱴᱤᱡ ᱠᱷᱚᱱ ᱜᱤᱧ ᱵᱟᱲᱟᱭ ᱛᱟᱦᱮᱸᱫ ᱡᱮ ᱱᱚᱣᱟ ᱫᱩᱨᱜᱟᱹ ᱯᱩᱡᱟᱹ ᱡᱟᱦᱟᱸ ᱦᱩᱭᱩᱜ ᱠᱟᱱᱟ, ᱛᱚ ᱩᱱᱤ ᱡᱟᱦᱟᱸᱭ ᱦᱩᱫᱩᱲ ᱫᱩᱨᱜᱟᱹ, ᱩᱱᱤ ᱫᱚ ᱟᱵᱚᱨᱮᱱ ᱨᱟᱡᱟ ᱜᱮ ᱛᱟᱦᱮᱸ ᱠᱟᱱᱟ᱾ ᱱᱚᱣᱟ ᱫᱚ ᱤᱧ ᱵᱟᱵᱟ ᱦᱚᱸᱭ ᱵᱟᱲᱟᱭ ᱛᱟᱦᱮᱸᱫ, ᱟᱞᱮ ᱵᱚᱝᱥᱚ ᱨᱮᱱ ᱡᱚᱛᱚ ᱦᱚᱲ ᱠᱚ ᱯᱨᱟᱭ ᱜᱮᱠᱚ ᱵᱟᱲᱟᱭ ᱛᱟᱦᱮᱸᱫ᱾ ᱠᱟᱹᱴᱤᱡ ᱠᱷᱚᱱ ᱜᱮ ᱤᱧ ᱵᱟᱵᱟ ᱫᱚ ᱢᱟᱱᱮ ᱚᱱᱟ ᱯᱟᱨᱜᱟᱱᱟ ᱠᱚᱨᱮ ᱟᱹᱪᱩᱨ ᱵᱟᱲᱟᱜ ᱜᱮᱭᱟᱭ, ᱜᱚᱴᱟ ᱟᱹᱪᱩᱨ ᱵᱟᱲᱟᱜ ᱜᱮᱭᱟᱭ, ᱴᱷᱤᱠ ᱜᱮᱭᱟ᱾ ᱤᱧ ᱵᱟᱵᱟ, ᱤᱧ ᱦᱚᱯᱚᱱ, ᱴᱷᱤᱠ ᱜᱮᱭᱟ᱾ ᱛᱚ ᱩᱱ ᱠᱷᱚᱱ ᱜᱮ ᱤᱧ ᱫᱩᱧ ᱵᱟᱲᱟᱭ ᱛᱟᱦᱮᱸᱫ, ᱠᱤᱱᱛᱩ ᱱᱤᱛᱚᱜ ᱤᱧ ᱥᱟᱱᱟᱢ ᱠᱤᱪᱷᱩᱧ ᱵᱩᱡᱽ ᱫᱟᱲᱮᱭᱟᱜ ᱠᱟᱱᱟ ᱡᱮ ᱪᱮᱫ ᱠᱷᱟᱹᱛᱤᱨ ᱱᱚᱝᱠᱟ ᱪᱤᱠᱟᱹᱜ ᱠᱟᱱᱟ ᱜᱷᱚᱴᱚᱱᱟ, ᱦᱮᱸᱥᱮ᱾ ᱛᱚ ᱥᱟᱱᱟᱢ ᱠᱚᱜᱮ ᱚᱱᱟ ᱠᱩᱠᱞᱤ ᱵᱚᱱ ᱫᱚᱦᱚᱭ ᱢᱟ ᱱᱤᱛᱚᱜ᱾ ᱡᱟᱦᱟᱸᱭ ᱵᱟᱹᱢᱩᱱ ᱵᱚᱱ ᱢᱮᱛᱟᱣ ᱠᱟᱱᱟ, ᱫᱤᱠᱩ ᱦᱚᱛᱟᱢ ᱯᱮᱲᱟ, ᱡᱟᱹᱱᱩᱢ ᱦᱚᱛᱟᱢ ᱡᱷᱟᱹᱱᱴᱤ, ᱦᱮᱸᱥᱮ᱾ ᱫᱤᱠᱩ ᱪᱷᱟᱹᱛᱤᱠ ᱜᱮ ᱟᱵᱚᱨᱮᱱ ᱠᱷᱟᱛᱟᱨᱱᱟᱠ ᱡᱟᱦᱟᱸ ᱚᱱᱛᱚᱨ ᱨᱮᱱ ᱜᱷᱟᱛᱤᱱᱤᱡ ᱫᱩᱥᱢᱚᱱ ᱛᱟᱵᱚᱱ ᱫᱚ, ᱴᱷᱤᱠ ᱜᱮᱭᱟ᱾ ᱛᱚ ᱱᱚᱣᱟ ᱟᱵᱚ ᱠᱩᱠᱞᱤ ᱵᱚᱱ ᱫᱚᱦᱚᱭ ᱢᱟ᱾ ᱛᱚ ᱟᱹᱰᱤ ᱟᱭᱢᱟ ᱥᱟᱨᱦᱟᱣ ᱯᱟᱜᱽᱞᱤ ᱠᱩᱲᱤ, ᱟᱵᱮᱱ ᱦᱚᱸ᱾ ᱛᱚ ᱱᱚᱝᱠᱟ ᱞᱮᱠᱟᱱᱟᱜ ᱠᱟᱛᱷᱟ ᱠᱚ ᱢᱮᱱ ᱞᱟᱹᱜᱤᱫ ᱛᱚ ᱟᱹᱞᱤᱧ ᱦᱚᱸ ᱥᱟᱦᱚᱥ ᱞᱤᱧ ᱟᱴᱠᱟᱨ ᱮᱫᱟ᱾ ᱛᱚ ᱥᱟᱱᱟᱢ ᱥᱟᱱᱛᱟᱲ ᱠᱚᱜᱮ ᱟᱵᱚ ᱵᱚᱱ ᱱᱤᱛᱚᱜ ᱵᱚᱱ ᱦᱟᱞᱮ ᱰᱟᱞᱮ ᱪᱟᱵᱟᱣ ᱠᱟᱱᱟ, ᱢᱟᱱᱮ ᱵᱚᱱ ᱟᱵᱚ ᱛᱟᱞᱟᱨᱮ ᱮᱢᱚᱱ ᱢᱟᱭᱟ ᱡᱟᱞ ᱛᱮᱵᱚᱱ ᱡᱷᱟᱹᱞᱤᱣ ᱠᱟᱱᱟ, ᱡᱟᱨ ᱡᱚᱱᱱᱚ ᱡᱟᱦᱟᱸᱭ ᱠᱚᱵᱚᱱ ᱵᱩᱡᱽ ᱫᱟᱲᱮᱭᱟᱜ ᱠᱟᱱ ᱨᱮᱦᱚᱸ ᱵᱟᱵᱚᱱ ᱯᱨᱚᱛᱤᱵᱟᱫ ᱫᱟᱲᱮᱭᱟᱜ ᱠᱟᱱᱟ, ᱵᱚᱛᱚᱨ ᱢᱮᱱᱟᱜ ᱛᱟᱵᱚᱱᱟ᱾ ᱚᱱᱟ ᱨᱮᱱᱟᱜ ᱦᱚᱸ ᱵᱚᱦᱩ ᱠᱟᱹᱦᱱᱤ ᱢᱮᱱᱟᱜᱼᱟ, ᱚᱱᱟ ᱠᱚᱫᱚ ᱵᱟᱹᱧ ᱞᱟᱹᱭ ᱛᱟᱵᱚᱱᱟ᱾ ᱛᱚ ᱥᱟᱱᱟᱢ ᱠᱚᱜᱮ ᱠᱩᱠᱞᱤ ᱫᱚᱦᱚᱭ ᱛᱟᱵᱚᱱᱟ ᱱᱚᱝᱠᱟ ᱞᱮᱠᱟᱱᱟᱜ ᱯᱟᱜᱽᱞᱤ ᱠᱩᱲᱤ ᱡᱟᱦᱟᱸ ᱛᱤᱱᱟᱹᱜ ᱠᱷᱟᱨᱟᱯ ᱵᱚᱱ ᱢᱚᱱᱮᱭ ᱠᱟᱱ ᱛᱟᱦᱮᱸᱫ, ᱩᱱᱟᱹᱜ ᱠᱷᱟᱨᱟᱯ ᱫᱚ ᱵᱟᱭ ᱠᱷᱟᱨᱟᱯᱟ᱾ ᱟᱹᱰᱤ ᱠᱤᱪᱷᱩ ᱜᱮ ᱮᱠᱥᱯᱤᱨᱤᱭᱮᱱᱥ ᱦᱚᱸ ᱢᱮᱱᱟᱜ ᱛᱟᱭᱟ, ᱴᱷᱤᱠ ᱜᱮᱭᱟ᱾ ᱛᱚ ᱠᱷᱟᱨᱟᱯ ᱠᱟᱛᱷᱟ ᱠᱚ ᱢᱮᱱ ᱞᱮᱫ ᱛᱟᱦᱮᱸᱫ, ᱚᱱᱟ ᱫᱚ ᱠᱷᱟᱨᱟᱯ ᱜᱮ, ᱴᱷᱤᱠ ᱜᱮᱭᱟ᱾ ᱛᱚ ᱡᱟᱦᱟᱸ ᱴᱚᱯᱤᱠ ᱱᱤᱭᱮ ᱟᱵᱚ ᱵᱚᱱ ᱜᱟᱯᱟᱞᱢᱟᱨᱟᱣ ᱮᱫᱟ, ᱚᱱᱟ ᱠᱚ ᱱᱤᱭᱮ ᱵᱚᱱ ᱜᱟᱯᱟᱞᱢᱟᱨᱟᱣ ᱞᱟᱹᱜᱤᱫ, ᱴᱷᱤᱠ ᱜᱮᱭᱟ᱾ ᱪᱚᱞᱚ᱾ ᱟᱨ ᱩᱥᱠᱮ ᱵᱟᱫ ᱨᱚᱲ ᱛᱟᱵᱚᱱ ᱯᱮ, ᱴᱷᱤᱠᱟᱹᱱ ᱜᱮᱭᱟ? ᱥᱩᱛᱚᱨᱟᱝ ᱟᱹᱣᱲᱤ ᱥᱟᱹᱣᱲᱤ ᱛᱮᱫᱚ ᱟᱞᱚᱯᱮ ᱢᱮᱱᱟ ᱡᱮ ᱱᱩᱭ ᱫᱚ ᱦᱟᱝᱠᱟᱱ ᱜᱮᱭᱟ, ᱱᱩᱭ ᱫᱚ ᱱᱤᱝᱠᱟᱱ ᱜᱮᱭᱟ, ᱱᱩᱠᱩ ᱫᱚ ᱦᱚᱲ ᱫᱚᱠᱚ ᱵᱟᱝ ᱠᱟᱱᱟ, ᱱᱩᱠᱩ ᱫᱚᱠᱚ ᱦᱟᱝᱠᱩ ᱠᱟᱱᱟ ᱠᱚ, ᱱᱩᱠᱩ ᱠᱟᱱᱟ ᱠᱚ᱾ ᱱᱤᱭᱟᱹ ᱰᱤᱵᱷᱟᱭᱰᱮᱰ ᱪᱮᱫᱟᱜ? ᱛᱚ ᱱᱚᱣᱟ ᱢᱤᱫᱴᱮᱱ ᱯᱚᱭᱮᱱᱴ ᱡᱟᱦᱟᱸ ᱠᱟᱱᱟ, ᱱᱚᱣᱟ ᱟᱵᱚ ᱵᱚᱱ ᱵᱩᱡᱽ ᱫᱟᱲᱮᱭᱟᱜ ᱠᱷᱟᱱ ᱜᱮ ᱡᱷᱚᱛᱚ ᱠᱤᱪᱷᱩ ᱜᱮ ᱠᱚᱱᱴᱨᱳᱞ ᱠᱟᱛᱮ ᱵᱚᱱ ᱫᱚᱦᱚ ᱫᱟᱲᱮᱭᱟᱜᱼᱟ, ᱟᱭᱚᱛᱛᱚ ᱠᱟᱛᱮ ᱵᱚᱱ ᱫᱚᱦᱚ ᱫᱟᱲᱮᱭᱟᱜᱼᱟ᱾ ᱱᱮᱜᱮᱴᱤᱵᱷ ᱯᱚᱭᱮᱱᱴ ᱢᱮᱱᱟᱜᱼᱟ ᱱᱚᱣᱟ ᱫᱤᱥᱚᱢ ᱫᱩᱱᱤᱭᱟᱹ ᱨᱮ, ᱟᱨ ᱯᱚᱡᱤᱴᱤᱵᱷ ᱯᱚᱭᱮᱱᱴ ᱢᱮᱱᱟᱜᱼᱟ᱾ ᱯᱚᱡᱤᱴᱤᱵᱷ ᱯᱚᱭᱮᱱᱴ ᱫᱚ ᱚᱠᱟ ᱠᱟᱱᱟ? ᱟᱵᱚᱨᱮᱱ ᱥᱟᱱᱛᱟᱲ ᱨᱮᱱ ᱵᱚᱸᱜᱟ ᱵᱩᱨᱩ, ᱯᱚᱡᱤᱴᱤᱵᱷ ᱮᱱᱟᱨᱡᱤ ᱡᱟᱦᱟᱸ ᱠᱚ ᱞᱟᱹᱭᱟ, ᱥᱚᱠᱛᱤ ᱡᱟᱦᱟᱸ, ᱫᱟᱲᱮ, ᱚᱱᱟ ᱫᱚ ᱦᱩᱭᱩᱜ ᱠᱟᱱᱟ ᱥᱟᱱᱛᱟᱲ ᱨᱮᱱ ᱵᱚᱸᱜᱟ ᱵᱩᱨᱩ ᱡᱟᱦᱟᱸ ᱛᱤᱱᱟᱹᱜ ᱢᱮᱱᱟᱜ ᱠᱚ, ᱥᱟᱱᱟᱢ ᱠᱤᱪᱷᱩ ᱜᱮ, ᱢᱟᱱᱮ ᱡᱷᱚᱛᱚ ᱠᱚᱜᱮ ᱩᱱᱠᱩ ᱫᱚ ᱯᱚᱡᱤᱴᱤᱵᱷ ᱮᱱᱟᱨᱡᱤ ᱠᱟᱱᱟ ᱠᱚ, ᱯᱚᱡᱤᱴᱤᱵᱷ ᱫᱟᱲᱮᱭᱟᱱ ᱠᱟᱱᱟ ᱠᱚ᱾ ᱟᱨ ᱡᱟᱦᱟᱸ ᱛᱤᱱᱟᱹᱜ ᱜᱮ ᱱᱮᱜᱮᱴᱤᱵᱷ ᱮᱱᱟᱨᱡᱤ ᱢᱮᱱᱟᱜᱼᱟ, ᱫᱤᱠᱩ ᱪᱷᱟᱹᱛᱤᱠ ᱨᱮᱱ ᱵᱚᱸᱜᱟ ᱵᱩᱨᱩ ᱡᱟᱦᱟᱸ ᱛᱤᱱᱟᱹᱜ ᱢᱮᱱᱟᱜ ᱠᱚ ᱫᱤᱥᱚᱢ ᱫᱩᱱᱤᱭᱟᱹ ᱨᱮ, ᱥᱟᱱᱟᱢ ᱠᱤᱪᱷᱩ ᱜᱮ ᱱᱮᱜᱮᱴᱤᱵᱷ ᱮᱱᱟᱨᱡᱤ ᱠᱟᱱᱟ, ᱱᱮᱜᱮᱴᱤᱵᱷ ᱫᱟᱲᱮ ᱠᱟᱱᱟ ᱚᱱᱟ᱾ ᱛᱚ ᱱᱮᱜᱮᱴᱤᱵᱷ ᱫᱟᱲᱮ ᱜᱮ ᱟᱵᱚ ᱡᱟᱦᱟᱸ ᱛᱤᱱᱟᱹᱜ ᱥᱟᱱᱛᱟᱲ ᱡᱟᱹᱛᱤ ᱢᱮᱱᱟᱜ ᱵᱚᱱ, ᱥᱟᱱᱛᱟᱲ ᱦᱚᱲ ᱢᱮᱱᱟᱜ ᱵᱚᱱ, ᱥᱟᱱᱟᱢ ᱠᱚᱜᱮ ᱩᱱᱠᱩ ᱠᱚᱠᱚ ᱱᱮᱜᱮᱴᱤᱵᱷ ᱮᱱᱟᱨᱡᱤ ᱛᱮᱠᱚ ᱠᱟᱹᱵᱩᱭᱮᱫ ᱵᱚᱱᱟ᱾ ᱟᱨ ᱢᱤᱫᱴᱮᱱ ᱠᱟᱛᱷᱟᱧ ᱠᱞᱤᱭᱟᱨ ᱟᱵᱚᱱ ᱠᱟᱱᱟ, ᱠᱟᱞᱟ ᱡᱟᱫᱩ ᱡᱟᱦᱟᱸ ᱠᱚ ᱢᱮᱱᱟ, ᱢᱤᱫᱴᱮᱱ ᱯᱩᱛᱞᱟᱹ ᱠᱚ ᱵᱮᱱᱟᱣᱮᱭᱟ ᱦᱚᱲ, ᱯᱩᱛᱞᱟᱹ ᱠᱚ ᱵᱮᱱᱟᱣᱮᱭᱟ, ᱢᱮᱫ ᱨᱮᱠᱚ ᱜᱩᱛᱩᱭᱟ, ᱢᱮᱫ ᱵᱟᱹᱲᱤᱡᱚᱜ ᱛᱟᱭᱟ, ᱠᱟᱴᱟ ᱨᱮᱠᱚ ᱜᱩᱛᱩᱭᱟ, ᱠᱟᱴᱟ ᱨᱟᱹᱯᱩᱫ ᱛᱟᱭᱟ, ᱠᱟᱴᱟ ᱨᱟᱹᱯᱩᱫ ᱛᱟᱭᱟ, ᱦᱮᱸ ᱥᱮ ᱵᱟᱝ? ᱚᱱᱟ ᱠᱚᱫᱚ ᱵᱚᱱ ᱵᱟᱲᱟᱭᱟ᱾ ᱫᱤᱠᱩ ᱪᱷᱟᱹᱛᱤᱠ, ᱱᱚᱣᱟ ᱠᱚ ᱡᱩᱫᱤ ᱡᱟᱦᱟᱸᱭ ᱡᱩᱫᱤ ᱵᱟᱝᱵᱚᱱ ᱯᱟᱹᱛᱭᱟᱹᱜᱼᱟ, ᱫᱤᱠᱩ ᱪᱷᱟᱹᱛᱤᱠᱟᱜ ᱵᱷᱤᱰᱤᱭᱳ ᱵᱚᱱ ᱧᱮᱞ ᱢᱟ, ᱥᱮ ᱤᱥᱞᱟᱢ ᱠᱚᱣᱟᱜ ᱵᱷᱤᱰᱤᱭᱳ ᱠᱚᱵᱚᱱ ᱧᱮᱞ ᱢᱟ, ᱩᱱᱠᱩ ᱠᱚ ᱢᱮᱱᱟ, ᱠᱟᱞᱟ ᱡᱟᱹᱫᱩ ᱠᱷᱚᱱᱮᱢ ᱵᱟᱧᱪᱟᱜᱼᱟ ᱪᱤᱠᱟᱹᱛᱮ? ᱱᱚᱣᱟ ᱨᱮᱱᱟᱜ ᱩᱯᱟᱹᱭ, ᱚᱱᱟ ᱟᱵᱟᱨ ᱥᱟᱨᱪᱤᱝ ᱯᱮᱥᱮ, ᱧᱟᱢᱟᱯᱮ᱾ ᱛᱚ ᱚᱱᱟ ᱫᱚ ᱢᱮᱱᱟᱜᱼᱟ ᱱᱤᱥᱪᱚᱭ, ᱚᱱᱟ ᱠᱷᱟᱹᱛᱤᱨ ᱜᱮ ᱚᱱᱟ ᱵᱟᱧᱪᱟᱣ ᱨᱮᱱᱟᱜ ᱩᱯᱟᱹᱭ ᱦᱚᱸᱠᱚ ᱮᱢ ᱠᱟᱫᱟ, ᱦᱮᱸ ᱥᱮ ᱵᱟᱝ? ᱛᱤ ᱨᱟᱹᱯᱩᱫ ᱛᱟᱢᱟ, ᱛᱤ ᱤᱭᱟᱹᱜ ᱛᱟᱢᱟ, ᱚᱱᱠᱟ ᱞᱮᱠᱟᱱᱟᱜ ᱵᱚᱦᱩ ᱠᱤᱪᱷᱩ ᱡᱟᱦᱟᱸ ᱨᱮᱜᱮ ᱟᱜᱷᱟᱛ ᱛᱟᱢᱟ, ᱚᱱᱟ ᱜᱮ ᱟᱜᱷᱟᱛᱚᱜ ᱛᱟᱢᱟ᱾ ᱛᱟᱦᱚᱞᱮ ᱪᱮᱫ ᱞᱮᱠᱟ ᱠᱟᱛᱮ ᱠᱚ ᱠᱟᱹᱵᱩ ᱟᱠᱟᱫ, ᱢᱟᱱᱮ ᱵᱚᱦᱩ, ᱢᱟᱱᱮ ᱚᱱᱠᱟ ᱞᱮᱠᱟᱱᱟᱜ ᱢᱮᱱᱟᱜᱼᱟ, ᱡᱟᱦᱟᱸ ᱛᱮᱠᱚ ᱠᱟᱹᱵᱩᱭᱮᱫ ᱵᱚᱱᱟ, ᱩᱱᱠᱩ ᱢᱟᱭᱤᱱᱰ ᱠᱚ ᱠᱷᱮᱞᱮᱫ ᱛᱟᱵᱚᱱᱟ᱾ ᱴᱷᱤᱠ ᱜᱮᱭᱟ, ᱟᱵᱚᱣᱟᱜ ᱫᱚ ᱠᱳᱱᱳ ᱫᱳᱥ ᱫᱚ ᱵᱟᱹᱱᱩᱜᱼᱟ᱾ ᱟᱵᱚ ᱥᱟᱱᱛᱟᱲ ᱫᱚ ᱚᱠᱚᱭ ᱦᱚᱸ ᱵᱟᱵᱚᱱ ᱠᱷᱟᱨᱟᱯᱟ, ᱡᱷᱚᱛᱚ ᱜᱮᱵᱚᱱ ᱥᱚᱛ ᱥᱚᱛ ᱵᱷᱟᱜᱮᱭᱟᱵᱚᱱ, ᱠᱤᱱᱛᱩ ᱠᱷᱮᱞ ᱫᱟᱠᱚ ᱮᱴᱟᱜ ᱦᱚᱲ ᱥᱮ ᱮᱴᱟᱜ ᱱᱮᱜᱮᱴᱤᱵᱷ ᱮᱱᱟᱨᱡᱤ᱾ ᱟᱵᱚᱣᱟᱜ ᱢᱟᱭᱤᱱᱰ ᱠᱚ ᱵᱨᱮᱠᱟᱯ ᱫᱟ᱾ ᱟᱵᱚ ᱛᱟᱞᱟᱨᱮ ᱦᱤᱝᱥᱟᱹ ᱦᱤᱝᱥᱤ, ᱨᱟᱹᱜᱤ ᱟᱹᱲᱤᱥ, ᱞᱳᱵᱷ ᱞᱟᱞᱚᱪ ᱛᱮᱵᱚᱱ ᱯᱮᱨᱮᱡ ᱪᱟᱵᱟᱜ ᱠᱟᱱᱟ᱾ ᱟᱵᱚ ᱟᱵᱚ ᱛᱟᱞᱟ ᱨᱮᱵᱚᱱ ᱠᱷᱟᱹᱯᱟᱹᱨᱤ ᱛᱟᱯᱟᱢᱚᱜ ᱠᱟᱱᱟ, ᱵᱟᱝ ᱠᱚ ᱡᱩᱢᱤᱫ ᱦᱚᱪᱚ ᱟᱵᱚᱱ ᱠᱟᱱᱟ᱾ ᱱᱚᱣᱟ ᱫᱚ ᱵᱟᱦᱟ ᱜᱟᱲ ᱱᱟᱭᱠᱮ ᱵᱟᱵᱟᱭ ᱢᱮᱱ ᱛᱟᱵᱚᱱᱟ᱾ ᱟᱨ ᱱᱚᱣᱟ ᱫᱚ ᱥᱟᱹᱨᱤ ᱠᱟᱛᱷᱟ ᱠᱟᱱᱟ ᱥᱮ ᱵᱟᱝ ᱠᱟᱱᱟ, ᱱᱚᱣᱟ ᱟᱵᱚ ᱱᱤᱡᱮ ᱛᱮᱵᱚᱱ ᱵᱤᱰᱟᱹᱣ ᱠᱟᱛᱮ ᱵᱚᱱ ᱧᱮᱞ ᱢᱟ, ᱱᱤᱡᱮ ᱦᱚᱸ ᱠᱩᱠᱞᱤ ᱵᱚᱱ ᱫᱚᱦᱚᱭ ᱢᱟ, ᱴᱷᱤᱠ ᱜᱮᱭᱟ? ᱛᱚ ᱚᱱᱟ ᱠᱷᱟᱹᱛᱤᱨᱤᱧ ᱢᱮᱱᱟ, ᱱᱮᱜᱮᱴᱤᱵᱷ ᱮᱱᱟᱨᱡᱤ ᱛᱮᱜᱮ ᱡᱷᱚᱛᱚ ᱠᱤᱪᱷᱩ ᱠᱚᱱᱴᱨᱳᱞᱚᱜ ᱠᱟᱱᱟ ᱡᱮᱦᱮᱛᱩ, ᱛᱚ ᱚᱱᱟ ᱠᱚ ᱴᱮᱠᱟᱣ ᱫᱟᱨᱟᱢ ᱞᱟᱹᱜᱤᱫ ᱟᱵᱚ ᱯᱚᱡᱤᱴᱤᱵᱷ ᱮᱱᱟᱨᱡᱤ ᱞᱟᱹᱠᱛᱤ ᱠᱟᱱ ᱛᱟᱵᱚᱱᱟ᱾ ᱯᱚᱡᱤᱴᱤᱵᱷ ᱮᱱᱟᱨᱡᱤ ᱡᱩᱫᱤ ᱵᱚᱱ ᱮᱠᱥᱮᱯᱴ ᱫᱟᱲᱮᱭᱟᱜᱼᱟ, ᱱᱚᱣᱟ ᱡᱩᱫᱤ ᱴᱷᱤᱠ ᱴᱷᱟᱠ ᱵᱷᱟᱵᱽ ᱛᱮᱵᱚᱱ ᱢᱟᱱᱟᱣ ᱫᱟᱲᱮᱭᱟᱜᱼᱟ, ᱢᱮᱱᱴᱮᱱ ᱫᱟᱲᱮᱭᱟᱜᱼᱟ, ᱮᱸᱰᱮᱠᱷᱟᱱ ᱜᱮ ᱟᱵᱚᱣᱟᱜ ᱱᱮᱜᱮᱴᱤᱵᱷ ᱮᱱᱟᱨᱡᱤ ᱫᱚ ᱥᱟᱦᱟᱜᱼᱟ ᱟᱵᱚ ᱴᱷᱮᱱ ᱠᱷᱚᱱ᱾ ᱴᱷᱤᱠ ᱜᱮᱭᱟ, ᱛᱚ ᱚᱱᱟ ᱦᱩᱭᱩᱜ ᱠᱟᱱᱟ ᱠᱟᱛᱷᱟ᱾ ᱛᱚ ᱱᱚᱣᱟ ᱨᱮ ᱛᱤᱱᱟᱹᱜ ᱦᱚᱲ ᱥᱮᱦᱢᱟᱛ ᱢᱮᱱᱟᱜ ᱯᱮ ᱛᱟᱵᱚᱱᱟ, ᱱᱚᱣᱟ ᱵᱩᱡᱽ ᱨᱮᱱᱟᱜ ᱠᱩᱨᱩᱢᱩᱴᱩ ᱛᱟᱵᱚᱱ ᱯᱮ, ᱵᱟᱲᱟᱭ ᱛᱟᱵᱚᱱ ᱯᱮ, ᱴᱷᱤᱠ ᱜᱮᱭᱟ? ᱠᱩᱠᱞᱤ ᱫᱚᱦᱚᱭ ᱛᱟᱵᱚᱱ ᱯᱮ᱾ ᱚᱠᱚᱭᱟᱜ ᱦᱚᱸ ᱵᱟᱢ ᱵᱟᱲᱟᱭ ᱠᱷᱟᱡ ᱫᱚ ᱚᱠᱚᱭᱟᱜ ᱠᱟᱛᱷᱟ ᱨᱮᱦᱚᱸ ᱟᱞᱚ ᱵᱚᱱ ᱯᱟᱹᱛᱭᱟᱹᱜ ᱛᱟᱵᱚᱱᱟ᱾ ᱱᱤᱡᱮ ᱟᱵᱚ ᱠᱩᱠᱞᱤ ᱵᱚᱱ ᱫᱚᱦᱚᱭ ᱢᱟ, ᱱᱤᱡᱮ ᱵᱟᱲᱟᱭ ᱨᱮᱱᱟᱜ ᱵᱚᱱ ᱠᱩᱨᱩᱢᱩᱴᱩ ᱵᱚᱱ, ᱱᱤᱭᱟᱹ ᱵᱚᱱ ᱯᱟᱸᱡᱟᱭ ᱢᱟ, ᱴᱷᱤᱠ ᱜᱮᱭᱟ? ᱛᱟᱨᱯᱚᱨ ᱵᱚᱱ ᱯᱟᱹᱛᱭᱟᱹᱜ ᱢᱟ, ᱴᱷᱤᱠ ᱜᱮᱭᱟ? ᱱᱤᱭᱟᱹ ᱤᱧ ᱫᱩᱧ ᱢᱮᱱᱟ᱾ ᱪᱚᱞᱚ᱾ ᱠᱤᱱᱛᱩ ᱵᱟᱝ, ᱠᱤᱪᱷᱩ ᱠᱤᱪᱷᱩ ᱮᱱᱴᱤ ᱦᱚᱲ ᱢᱮᱱᱟᱜ ᱠᱚᱣᱟ, ᱚᱱᱮ ᱠᱚ ᱢᱮᱱ ᱠᱟᱫᱟ ᱮᱱᱴᱤ ᱦᱚᱲ ᱡᱮᱴᱟ, ᱛᱚ ᱩᱱᱠᱩ ᱫᱚ ᱚᱱᱟ ᱫᱚ ᱵᱟᱠᱚ ᱧᱮᱞ ᱥᱟᱦᱟᱣᱟ᱾ ᱦᱚᱲ ᱡᱮ ᱥᱩᱞᱩᱠ ᱠᱚ ᱛᱟᱦᱮᱱᱟ, ᱚᱱᱟ ᱫᱚ ᱵᱟᱠᱚ ᱧᱮᱞ ᱥᱟᱦᱟᱣᱟ᱾ ᱩᱱᱠᱩ ᱫᱚᱠᱚ ᱢᱮᱱᱟ ᱡᱮ ᱱᱩᱭ ᱫᱚ ᱱᱤᱝᱠᱟᱱ ᱜᱮᱭᱟ, ᱱᱩᱭ ᱫᱚ ᱱᱤᱝᱠᱟᱱ ᱜᱮᱭᱟ᱾ ᱛᱚ ᱤᱧᱟᱹᱜ ᱠᱟᱛᱷᱟ ᱨᱮ ᱛᱤᱱᱟᱹᱜ ᱜᱟᱱ ᱥᱮᱦᱮᱢᱚᱛ ᱢᱮᱱᱟᱜ ᱯᱮ, ᱟᱯᱮ ᱚᱵᱚᱥᱥᱳᱭ ᱠᱚᱢᱮᱱᱴ ᱠᱟᱛᱮ ᱞᱟᱹᱭᱟᱹᱧ ᱯᱮ᱾ ᱛᱚ ᱢᱳᱵᱟᱭᱤᱞ ᱠᱚ ᱠᱷᱟᱪᱮ ᱞᱚᱞᱚᱜ ᱠᱟᱱᱟ, ᱥᱤᱛᱩᱝ ᱠᱟᱱᱟ, ᱥᱤᱛᱩᱝ ᱦᱚᱸ, ᱟᱨ ᱚᱱᱠᱟ ᱞᱮᱠᱟ ᱡᱟᱭᱜᱟ ᱦᱚᱸ ᱯᱞᱮᱥ ᱦᱚᱸ ᱵᱟᱹᱱᱩᱜᱼᱟ ᱡᱟᱦᱟᱸ ᱨᱮ ᱚᱱᱠᱟ ᱞᱮᱠᱟ ᱯᱨᱚᱯᱟᱨ ᱵᱷᱟᱵᱽᱛᱮᱧ ᱵᱷᱤᱰᱤᱭᱳᱧ ᱵᱮᱱᱟᱣ ᱫᱟᱲᱮᱭᱟᱜᱼᱟ᱾ ᱠᱤᱱᱛᱩ ᱤᱧᱟᱹᱜ ᱥᱟᱱᱛᱟᱲ ᱯᱨᱚᱛᱤ ᱜᱚᱨᱚᱡᱽ ᱫᱩᱞᱟᱹᱲ ᱢᱮᱱᱟᱜᱼᱟ, ᱛᱚ ᱚᱱᱟ ᱠᱷᱟᱹᱛᱤᱨ ᱤᱧ ᱦᱚᱸ ᱢᱚᱱᱮ ᱛᱟᱨᱥᱟᱜ ᱛᱤᱧᱟᱹ, ᱨᱟᱜᱽ ᱛᱤᱧ ᱜᱮᱭᱟ ᱥᱟᱱᱛᱟᱲ ᱥᱟᱶᱛᱟ ᱞᱟᱹᱜᱤᱫ, ᱥᱟᱱᱛᱟᱲ ᱥᱚᱢᱟᱡᱽ ᱞᱟᱹᱜᱤᱫ, ᱴᱷᱤᱠ ᱜᱮᱭᱟ᱾ ᱛᱚ ᱚᱱᱟ ᱠᱷᱟᱹᱛᱤᱨ ᱤᱧ ᱢᱮᱱᱟ, ᱟᱵᱚ ᱥᱟᱱᱛᱟᱲ ᱡᱟᱦᱟᱸ ᱛᱤᱱᱟᱹᱜ ᱢᱮᱱᱟᱜ ᱵᱚᱱᱟ, ᱦᱮᱸ ᱥᱮ, ᱛᱚ ᱟᱵᱚ ᱫᱚ ᱚᱠᱚᱭ ᱦᱚᱸ ᱵᱟᱝᱵᱚᱱ ᱠᱷᱟᱨᱟᱯᱟ᱾ ᱡᱟᱦᱟᱸᱭ ᱜᱮ ᱠᱷᱟᱨᱟᱯ ᱞᱮᱠᱟ ᱵᱚᱱ ᱧᱮᱞᱮ ᱠᱟᱱᱟ, ᱩᱱᱤ ᱡᱩᱫᱤ ᱵᱷᱟᱞᱮ ᱴᱷᱤᱠ ᱜᱟᱹᱦᱤᱨ ᱵᱷᱟᱵᱽ ᱛᱮᱵᱚᱱ ᱵᱩᱡᱽ ᱨᱮᱱᱟᱜ ᱵᱚᱱ ᱠᱩᱨᱩᱢᱩᱴᱩᱭᱟ, ᱩᱱᱤ ᱥᱤᱠᱷᱱᱟᱹᱛ ᱛᱮ ᱦᱚᱭᱛᱳ ᱠᱟᱹᱴᱤᱡ ᱠᱷᱟᱴᱚ ᱜᱮᱭᱟᱭ, ᱩᱱᱤᱭᱟᱜ ᱦᱚᱭᱛᱳ ᱚᱱᱠᱟ ᱞᱮᱠᱟᱱᱟᱜ ᱥᱤᱠᱷᱱᱟᱹᱛ ᱵᱟᱹᱱᱩᱜ ᱛᱟᱭᱟ, ᱩᱱᱤᱭᱟᱜ ᱨᱮ ᱦᱚᱭᱛᱳ ᱞᱳᱵᱷ ᱞᱟᱞᱚᱪ, ᱦᱤᱝᱥᱟᱹ ᱦᱤᱝᱥᱤ, ᱨᱟᱹᱜᱤ ᱟᱹᱲᱤᱥ ᱠᱟᱹᱴᱤᱡ ᱵᱟᱹᱲᱛᱤ ᱧᱚᱜ ᱢᱮᱱᱟᱜ ᱛᱟᱭᱟ, ᱚᱱᱟ ᱠᱷᱟᱹᱛᱤᱨ ᱵᱟᱭ ᱢᱮᱱᱴᱮᱱ ᱫᱟᱲᱮᱭᱟᱜ ᱠᱟᱱᱟ᱾ ᱛᱚ ᱢᱟᱹᱱᱢᱤᱭᱟᱜ ᱵᱷᱤᱛᱤᱨ ᱨᱮ ᱞᱳᱵᱷ ᱞᱟᱞᱚᱪ, ᱦᱤᱝᱥᱟᱹ ᱦᱤᱝᱥᱤ, ᱨᱟᱹᱜᱤ ᱟᱹᱲᱤᱥ ᱛᱟᱦᱮᱱ ᱛᱟᱵᱚᱱᱟ᱾ ᱚᱠᱚᱭ ᱛᱤᱱᱟᱹᱜ ᱵᱚᱱ ᱢᱮᱱᱴᱮᱱ ᱫᱟᱲᱮᱭᱟᱜ ᱠᱟᱱᱟ, ᱚᱱᱟ ᱦᱩᱭᱩᱜ ᱠᱟᱱᱟ ᱢᱮᱱ ᱡᱤᱱᱤᱥ, ᱦᱮᱸ ᱥᱮ ᱵᱟᱝ? ᱛᱚ ᱡᱷᱚᱛᱚ ᱦᱚᱲ ᱜᱮ ᱡᱤᱛᱟᱹᱜ ᱥᱟᱱᱟ ᱵᱚᱱᱟ, ᱦᱮᱸ ᱥᱮ ᱵᱟᱝ? ᱯᱨᱚᱛᱛᱮᱠᱴᱤ ᱢᱟᱹᱱᱢᱤ ᱜᱮ ᱡᱤᱛᱟᱹᱜ ᱥᱟᱱᱟ ᱵᱚᱱᱟ, ᱤᱧ ᱡᱤᱛᱟᱹᱣ ᱞᱮᱱᱠᱷᱟᱱ ᱜᱮ ᱦᱩᱭᱱᱟ, ᱢᱟᱱᱮ ᱤᱧ ᱡᱮᱢᱚᱱᱤᱧ ᱡᱤᱛᱟᱹᱜ ᱢᱟ, ᱚᱱᱠᱟ ᱞᱮᱠᱟ ᱵᱚᱱ ᱩᱭᱦᱟᱹᱨᱟ ᱥᱟᱱᱟᱢ ᱦᱚᱲ ᱜᱮ᱾ ᱠᱤᱱᱛᱩ ᱥᱟᱹᱨᱤ ᱥᱚᱴᱷᱤᱠ ᱵᱤᱪᱟᱹᱨ ᱡᱩᱫᱤ ᱵᱚᱱ ᱯᱟᱸᱡᱟᱭᱟ, ᱠᱤᱪᱷᱩ ᱠᱤᱪᱷᱩ ᱡᱟᱭᱜᱟ ᱨᱮ ᱱᱤᱡᱮ ᱦᱚᱸ ᱦᱟᱨᱟᱜ ᱦᱩᱭᱩᱜᱼᱟ, ᱦᱟᱨ ᱥᱤᱠᱟᱹᱨ ᱦᱩᱭᱩᱜᱼᱟ᱾ ᱵᱷᱩᱞ ᱫᱚ ᱡᱷᱚᱛᱚ ᱦᱚᱲᱟᱜ ᱜᱮ ᱦᱩᱭᱩᱜᱼᱟ, ᱟᱵᱚ ᱫᱚ ᱢᱟᱹᱱᱢᱤ ᱠᱟᱱᱟ ᱵᱚᱱ, ᱦᱮᱸ ᱥᱮ ᱵᱟᱝ? ᱵᱚᱸᱜᱟ ᱵᱩᱨᱩ ᱫᱚ ᱵᱟᱝ ᱠᱟᱱᱟ ᱵᱚᱱ᱾ ᱯᱨᱚᱛᱛᱮᱠᱴᱤ ᱦᱚᱲᱟᱜ ᱜᱮ ᱵᱷᱩᱞ ᱫᱚ ᱦᱩᱭᱩᱜ ᱜᱮᱭᱟ, ᱠᱤᱱᱛᱩ ᱛᱟᱨ ᱢᱚᱫᱽᱫᱷᱮ ᱨᱮ ᱡᱟᱦᱟᱸ ᱠᱚᱨᱮ ᱵᱷᱩᱞ ᱦᱩᱭᱩᱜ ᱠᱟᱱᱟ, ᱚᱸᱰᱮ ᱥᱤᱠᱟᱹᱨ ᱟᱵᱚ ᱞᱟᱹᱠᱛᱤ ᱠᱟᱱ ᱛᱟᱵᱚᱱᱟ᱾ ᱥᱤᱠᱟᱹᱨ ᱡᱩᱫᱤ ᱵᱚᱱ ᱥᱤᱠᱟᱹᱨ ᱫᱟᱲᱮᱭᱟᱜᱼᱟ, ᱛᱟ ᱵᱚᱞᱮ ᱟᱢ ᱫᱚ ᱯᱩᱨᱟᱹ ᱫᱚ ᱵᱟᱢ ᱵᱮᱠᱟᱨ ᱪᱟᱵᱟᱜ ᱠᱟᱱᱟ, ᱦᱮᱸ ᱥᱮ ᱵᱟᱝ? ᱛᱚ ᱟᱢ ᱵᱷᱩᱞᱮᱢ ᱥᱤᱠᱟᱹᱨᱮᱫ ᱛᱟᱢᱟ, ᱢᱟᱱᱮ ᱟᱢ ᱢᱚᱱᱮ ᱢᱮ ᱡᱮ ᱟᱢᱮᱢ ᱵᱷᱟᱞᱮᱢ ᱠᱟᱹᱢᱤᱭᱮᱫᱟ, ᱦᱮᱸ ᱥᱮ ᱵᱟᱝ? ᱚᱱᱠᱟ ᱵᱚᱱ ᱦᱩᱫᱤᱥ ᱢᱟ᱾ ᱟᱨ ᱚᱱᱟ ᱵᱷᱮᱫᱽ ᱵᱷᱟᱵᱽ ᱫᱚ ᱚᱱᱟ ᱠᱷᱟᱹᱛᱤᱨ ᱜᱮ ᱥᱨᱤᱥᱴᱤᱜ ᱠᱟᱱᱟ ᱡᱮ ᱤᱧ ᱵᱮᱥᱤᱧ ᱵᱩᱡᱽ ᱠᱮᱫᱟ, ᱟᱢ ᱵᱮᱥᱤᱢ ᱵᱩᱡᱽ ᱠᱮᱫᱟ, ᱦᱮᱸ ᱥᱮ ᱵᱟᱝ? ᱛᱚ ᱵᱷᱩᱞ ᱵᱟᱵᱚᱱ ᱥᱤᱠᱟᱹᱨᱚᱜ ᱠᱟᱱᱟ, ᱛᱚ ᱚᱱᱟ ᱠᱷᱟᱹᱛᱤᱨ ᱜᱮ ᱵᱮᱥᱤ ᱵᱷᱮᱫᱽ ᱵᱷᱟᱵᱽ ᱫᱚ ᱦᱩᱭᱩᱜ ᱠᱟᱱᱟ᱾ ᱛᱚ ᱱᱚᱣᱟᱜᱤᱧ ᱢᱮᱱᱟ ᱡᱮ ᱟᱵᱚ ᱫᱚ ᱢᱮᱱᱟᱠᱚ ᱡᱮ ᱞᱚᱴᱟ ᱫᱟᱜ ᱥᱟᱢᱟᱝ ᱨᱮᱵᱚᱱ ᱵᱤᱪᱟᱹᱨᱟ ᱟᱪᱟᱨᱟ, ᱵᱚᱸᱜᱟ ᱵᱩᱨᱩ ᱥᱟᱢᱟᱝ ᱠᱟᱛᱮᱫ, ᱵᱚᱸᱜᱟ ᱵᱩᱨᱩ ᱡᱟᱦᱟᱸ ᱞᱚᱴᱟ ᱫᱟᱜ, ᱫᱷᱚᱨᱚᱢ ᱞᱚᱴᱟ ᱫᱟᱜ ᱥᱟᱢᱟᱝ ᱠᱟᱛᱮᱫ ᱵᱚᱱ ᱟᱪᱟᱨᱟ ᱵᱤᱪᱟᱹᱨᱟ, ᱦᱮᱸ ᱥᱮ ᱵᱟᱝ? ᱟᱨ ᱚᱱᱟ ᱨᱮᱜᱮ ᱟᱵᱚ ᱥᱟᱹᱨᱤ ᱥᱚᱴᱷᱤᱠ ᱟᱪᱟᱨ ᱵᱤᱪᱟᱹᱨ ᱫᱚ ᱦᱩᱭᱩᱜ ᱛᱟᱵᱚᱱᱟ᱾ ᱛᱚ ᱚᱱᱠᱟ ᱞᱮᱠᱟ ᱵᱷᱟᱵᱽᱛᱮ ᱟᱵᱚ ᱵᱟᱝᱵᱚᱱ ᱵᱤᱪᱟᱹᱨ ᱮᱫᱟ, ᱚᱱᱟ ᱠᱷᱟᱹᱛᱤᱨ ᱜᱮ ᱟᱵᱚᱣᱟᱜ ᱦᱚᱭᱛᱳ ᱚᱱᱠᱟ ᱞᱮᱠᱟ ᱥᱚᱴᱷᱤᱠ ᱵᱷᱟᱵᱽ ᱛᱮᱫᱚ ᱵᱤᱪᱟᱹᱨ ᱵᱟᱝ ᱦᱩᱭᱩᱜ ᱠᱟᱱ ᱛᱟᱵᱚᱱᱟ᱾ ᱚᱱᱟ ᱠᱷᱟᱹᱛᱤᱨ ᱤᱧ ᱢᱮᱱᱟ, ᱟᱵᱚ ᱛᱟᱞᱟᱨᱮ ᱩᱱᱟᱹᱜ ᱦᱤᱝᱥᱟᱹ ᱦᱤᱝᱥᱤ, ᱨᱟᱹᱜᱤ ᱟᱹᱲᱤᱥ, ᱞᱳᱵᱷ ᱞᱟᱞᱚᱪ, ᱚᱦᱚᱝᱠᱟᱨ ᱥᱮ ᱜᱟᱹᱦᱤᱨ ᱫᱩᱞᱟᱹᱲ ᱫᱚ ᱞᱟᱹᱠᱛᱤ ᱵᱟᱹᱱᱩᱜᱼᱟ᱾ ᱞᱤᱢᱤᱴ ᱨᱮᱵᱚᱱ ᱠᱚᱨᱟᱣ ᱢᱟ ᱥᱟᱱᱟᱢ ᱠᱤᱪᱷᱩ, ᱦᱮᱸ ᱥᱮ ᱵᱟᱝ? ᱠᱤᱱᱛᱩ ᱟᱵᱚᱨᱮᱱ ᱥᱟᱱᱛᱟᱲ ᱨᱮᱱ ᱵᱚᱸᱜᱟ ᱵᱩᱨᱩ ᱪᱮᱛᱟᱱ ᱨᱮᱫᱚ ᱜᱷᱳᱨ ᱯᱟᱹᱛᱭᱟᱹᱣ, ᱜᱟᱹᱦᱤᱨ ᱯᱟᱹᱛᱭᱟᱹᱣ ᱟᱨ ᱜᱟᱹᱦᱤᱨ ᱫᱩᱞᱟᱹᱲ ᱵᱚᱱ ᱫᱚᱦᱚᱭ ᱢᱟ, ᱮᱸᱰᱮᱠᱷᱟᱱ ᱜᱮ ᱟᱵᱚ ᱵᱷᱟᱞᱮ ᱠᱤᱪᱷᱩ ᱦᱩᱭᱩᱜ ᱜᱮᱭᱟ᱾ ᱢᱚᱱ ᱚᱱᱛᱚᱨ ᱠᱷᱚᱱ ᱟᱨ ᱡᱟᱹᱯᱤᱫ ᱠᱟᱛᱮᱫ ᱚᱱᱫᱷᱚ ᱞᱮᱠᱟ ᱯᱟᱹᱛᱭᱟᱹᱣ ᱵᱚᱱ ᱫᱚᱦᱚᱭ ᱢᱟ ᱟᱵᱚᱨᱮᱱ ᱥᱟᱹᱨᱤ ᱥᱚᱴᱷᱤᱠ ᱥᱟᱱᱛᱟᱲ ᱨᱮᱱ, ᱥᱟᱹᱨᱤ ᱥᱚᱴᱷᱤᱠ ᱥᱟᱱᱛᱟᱲ ᱨᱮᱱ ᱵᱚᱸᱜᱟ ᱵᱩᱨᱩ ᱠᱚᱴᱷᱮᱱ᱾ ᱥᱟᱹᱨᱤ ᱥᱚᱴᱷᱤᱠ, ᱦᱚᱸ ᱦᱚᱸ, ᱴᱷᱤᱠ ᱜᱮᱭᱟ᱾ ᱥᱟᱹᱨᱤ ᱥᱚᱴᱷᱤᱠ ᱠᱟᱱᱟ ᱠᱚ ᱵᱟᱝ ᱠᱟᱱᱟ ᱠᱚ, ᱚᱱᱟ ᱯᱟᱸᱡᱟ ᱞᱮᱠᱚ ᱢᱟ, ᱵᱟᱲᱟᱭ ᱞᱮᱠᱚ ᱢᱟ, ᱛᱟᱨᱯᱚᱨᱮ ᱟᱢ ᱡᱟᱹᱯᱤᱫ ᱠᱟᱛᱮ ᱯᱟᱹᱛᱭᱟᱹᱣ ᱠᱚᱣᱟ, ᱴᱷᱤᱠ ᱜᱮᱭᱟ᱾ ᱚᱱᱟ ᱦᱚᱸ ᱵᱟᱲᱟᱭ ᱠᱟᱛᱮ, ᱵᱟᱝ ᱵᱟᱲᱟᱭ ᱠᱟᱛᱮ ᱫᱚ᱾ ᱛᱚ ᱚᱱᱟ ᱦᱩᱭᱩᱜ ᱠᱟᱱᱟ ᱠᱟᱛᱷᱟ᱾ ᱛᱚ ᱚᱱᱟ ᱠᱷᱟᱹᱛᱤᱨ ᱤᱧ ᱢᱮᱱᱟ ᱡᱮ ᱟᱵᱚ ᱥᱟᱱᱛᱟᱲ ᱫᱚ ᱚᱠᱚᱭ ᱦᱚᱸ ᱵᱟᱵᱚᱱ ᱠᱷᱟᱨᱟᱯᱟ, ᱚᱠᱚᱭ ᱠᱷᱟᱱ ᱚᱠᱚᱭ ᱦᱚᱸ ᱵᱟᱵᱚᱱ ᱠᱷᱟᱨᱟᱯᱟ, ᱠᱤᱱᱛᱩ ᱠᱷᱟᱨᱟᱯᱚᱜ ᱠᱟᱱᱟ ᱪᱤᱠᱟᱹᱛᱮ, ᱚᱠᱟᱨᱮ ᱠᱷᱟᱨᱟᱯᱚᱜ ᱠᱟᱱᱟ, ᱪᱮᱫ ᱠᱟ ᱠᱟᱛᱮ ᱠᱷᱟᱨᱟᱯᱚᱜ ᱠᱟᱱᱟ, ᱥᱟᱱᱟᱢ ᱠᱤᱪᱷᱩ ᱨᱮᱱᱟᱜ ᱠᱩᱠᱞᱤ ᱵᱚᱱ ᱫᱚᱦᱚᱭ ᱢᱟ, ᱮᱸᱰᱮᱠᱷᱟᱱ ᱜᱮᱵᱚᱱ ᱵᱩᱡᱽ ᱫᱟᱲᱮᱭᱟᱜᱼᱟ ᱡᱮ ᱪᱮᱫ ᱠᱷᱟᱹᱛᱤᱨ ᱠᱷᱟᱨᱟᱯᱚᱜ ᱠᱟᱱᱟ᱾ ᱛᱚ ᱚᱱᱟ ᱠᱷᱟᱹᱛᱤᱨ ᱤᱧ ᱢᱮᱱᱟ, ᱥᱟᱱᱟᱢ ᱥᱟᱱᱛᱟᱲ ᱠᱚ ᱚᱠᱚᱭ ᱦᱚᱸ ᱵᱟᱵᱚᱱ ᱠᱷᱟᱨᱟᱯᱟ, ᱥᱟᱱᱟᱢ ᱥᱟᱱᱛᱟᱲ ᱠᱚ ᱡᱩᱢᱤᱫᱚᱜ ᱛᱟᱵᱚᱱ ᱯᱮ, ᱛᱮᱨᱚᱢ ᱞᱮᱠᱟ ᱡᱩᱢᱤᱫᱚᱜ ᱛᱟᱵᱚᱱ ᱯᱮ, ᱢᱟᱨᱟᱝ ᱱᱟᱭᱠᱮ ᱵᱟᱵᱟ ᱡᱮᱢᱚᱱ ᱢᱮᱱ ᱛᱟᱵᱚᱱ, ᱴᱷᱤᱠ ᱜᱮᱭᱟ᱾ ᱟᱨ ᱟᱵᱚ ᱥᱟᱱᱛᱟᱲ ᱫᱤᱥᱚᱢ ᱨᱮᱵᱚᱱ ᱨᱟᱡᱽ ᱨᱩᱣᱟᱹᱲ ᱜᱮᱭᱟ, ᱨᱟᱡᱽ ᱜᱮᱵᱚᱱ ᱛᱟᱦᱮᱸ ᱠᱟᱱᱟ, ᱨᱟᱡᱽ ᱨᱩᱣᱟᱹᱲ ᱫᱟᱲᱮᱭᱟᱜ ᱜᱮᱭᱟ ᱵᱚᱱ, ᱥᱟᱹᱨᱤ ᱥᱚᱴᱷᱤᱠ ᱜᱮᱵᱚᱱ ᱯᱟᱸᱡᱟ ᱫᱟᱲᱮᱭᱟᱜ ᱠᱷᱟᱱ ᱫᱚ, ᱴᱷᱤᱠ ᱜᱮᱭᱟ᱾ ᱛᱚ ᱴᱷᱤᱠ ᱜᱮᱭᱟ, ᱛᱟᱦᱚᱞᱮ ᱛᱮᱦᱮᱧ ᱵᱷᱤᱰᱤᱭᱳ ᱫᱚ ᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱟᱫᱚ ᱱᱮᱠᱥᱴ ᱵᱷᱤᱰᱤᱭᱳ ᱨᱮ ᱧᱟᱯᱟᱢ᱾ ᱪᱚᱞᱚ ᱛᱟᱦᱚᱞᱮ ᱥᱟᱱᱟᱢ ᱠᱚᱴᱷᱮᱱ ᱥᱟᱭᱤᱰ ᱜᱚᱰ ᱡᱚᱦᱟᱨ᱾